ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱱᱚᱣᱟ ᱵᱷᱤᱰᱤᱭᱳ ᱱᱚᱣᱟ ᱠᱷᱟᱹᱛᱤᱨ ᱤᱧ ᱵᱮᱱᱟᱣᱮᱫᱼᱟ ᱡᱮ ᱠᱤᱪᱷᱤ ᱜᱟᱱ ᱥᱟᱵᱥᱠᱨᱟᱭᱵᱟᱨ, ᱠᱤᱪᱷᱤ ᱜᱟᱱ ᱤᱧ ᱨᱮᱱ ᱯᱷᱮᱱᱥ ᱵᱟᱰᱟᱭ ᱥᱟᱱᱟᱭᱮᱫ ᱠᱚᱣᱟ 100K special, 100K subscriber special ᱪᱮᱫ ᱠᱚ ᱚᱠᱮᱡᱚᱱ ᱢᱮᱱᱟᱜ ᱠᱟᱜᱼᱟ᱾ ᱢᱮᱱᱫᱚ 1 ᱞᱟᱠᱷ ᱥᱟᱵᱥᱠᱨᱟᱭᱵᱟᱨ ᱱᱚᱣᱟ ᱪᱮᱱᱮᱞ ᱨᱮ ᱟᱹᱰᱤ ᱞᱚᱜᱚᱱ ᱦᱟᱸᱜ ᱠᱚ ᱥᱮᱴᱮᱨᱮᱜᱼᱟ, ᱵᱟᱦᱟᱫᱩᱨ ᱥᱚᱨᱮᱱ ᱮᱱᱴᱟᱨᱴᱮᱱᱢᱮᱱᱴ ᱪᱮᱱᱮᱞ ᱨᱮ, BS entertainment channel ᱨᱮ᱾ ᱛᱚ ᱚᱱᱟ ᱵᱟᱨᱮ ᱛᱮᱜᱮ ᱱᱟᱥᱮᱱᱟᱜ ᱤᱧ ᱞᱟᱹᱭ ᱧᱚᱜᱟ, ᱚᱱᱟ ᱚᱠᱮᱡᱚᱱ ᱤᱫᱤ ᱠᱟᱛᱮᱫ ᱜᱮ ᱱᱟᱥᱮᱱᱟᱜ ᱞᱟᱹᱭ ᱥᱚᱫᱚᱨ ᱥᱟᱱᱟᱧ ᱠᱟᱱᱟ, ᱚᱱᱟ ᱠᱷᱟᱹᱛᱤᱨ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱫᱮᱞᱟ ᱛᱚᱵᱮ ᱱᱟᱥᱮᱱᱟᱜ ᱵᱚᱱ ᱟᱸᱡᱚᱢ ᱧᱚᱜ ᱞᱮᱜᱮ᱾ ᱛᱚ 100K special, 1 lakh subscriber ᱡᱟᱦᱟᱸᱭ ᱨᱮᱱ ᱠᱚ ᱦᱩᱭᱩᱜᱼᱟ, ᱟᱹᱰᱤᱜᱟᱱ ᱦᱚᱲ ᱫᱚᱧ ᱧᱮᱞ ᱠᱟᱜ ᱠᱚᱣᱟ ᱠᱮᱠ ᱠᱚ ᱠᱟᱹᱴᱤᱡ ᱚᱲᱟᱜ ᱦᱚᱲ ᱦᱚᱦᱚ ᱵᱟᱲᱟ ᱠᱟᱛᱮᱫ ᱠᱮᱠ ᱠᱚᱠᱚ ᱜᱮᱫ ᱧᱚᱜᱟ, ᱠᱟᱹᱴᱤᱡ ᱠᱚ ᱨᱟᱹᱥᱠᱟᱹ ᱧᱚᱜᱚᱜᱼᱟ᱾ ᱤᱱᱟᱹ ᱠᱚᱜᱮ ᱠᱟᱹᱴᱤᱡ ᱚᱠᱮᱡᱚᱱ ᱞᱮᱠᱟ ᱠᱚ ᱵᱩᱡᱷᱟᱹᱣᱟ, ᱠᱟᱹᱴᱤᱡ ᱯᱟᱨᱴᱤ ᱠᱚᱠᱚ ᱵᱮᱱᱟᱣᱟ᱾ ᱤᱱᱟᱹᱜᱮ ᱟᱠᱚ ᱚᱲᱟᱜ ᱦᱚᱲ ᱵᱷᱤᱛᱤᱨ ᱨᱮ ᱠᱟᱹᱴᱤᱡ ᱨᱟᱹᱥᱠᱟᱹ ᱨᱚᱢᱚᱡᱟᱠᱚ, ᱵᱟᱥ ᱤᱱᱠᱟᱹ ᱜᱤᱧ ᱧᱮᱞ ᱵᱟᱲᱟ ᱠᱟᱜ ᱠᱚᱣᱟ᱾ ᱟᱨ ᱚᱱᱟ ᱠᱷᱚᱡ ᱵᱟᱹᱲᱛᱤ ᱫᱚ ᱦᱟᱸᱜ ᱚᱠᱚᱭ ᱦᱚᱸ ᱵᱟᱹᱧ ᱧᱮᱞ ᱠᱟᱜ ᱠᱚᱣᱟ᱾ ᱡᱩᱫᱤ ᱦᱩᱭ ᱠᱚᱜ ᱜᱮ ᱪᱚᱝ, ᱵᱟᱹᱧ ᱵᱟᱲᱟᱭᱟ᱾ ᱢᱮᱱᱠᱷᱟᱱ ᱤᱧ ᱡᱟᱦᱟᱸᱧ ᱯᱞᱟᱱ ᱞᱮᱜᱼᱟ, ᱚᱱᱟ ᱫᱚ ᱯᱩᱨᱟᱹᱯᱩᱨᱤ ᱰᱤᱯᱷᱟᱨᱮᱱᱴ᱾ ᱪᱮᱫ ᱠᱷᱟᱹᱛᱤᱨ ᱰᱤᱯᱷᱟᱨᱮᱱᱴ, ᱚᱱᱟ ᱦᱚᱸᱧ ᱞᱟᱹᱭ ᱥᱚᱫᱚᱨ ᱟᱯᱮ ᱠᱟᱱᱟ᱾ ᱪᱮᱫᱟᱜ ᱥᱮ ᱤᱧ ᱡᱟᱦᱟᱸ ᱛᱤᱥ ᱤᱭᱩᱴᱩᱵᱽ ᱫᱩᱱᱤᱭᱟᱹ ᱛᱤᱧ ᱦᱮᱡ ᱮᱱᱟ, ᱪᱮᱫ ᱦᱚᱸ ᱤᱧ ᱴᱷᱮᱡ ᱫᱚ ᱵᱟᱝ ᱛᱟᱦᱮᱸ ᱠᱟᱱᱟ, ᱥᱩᱫᱷᱩ ᱡᱤᱨᱳ ᱮᱢᱟᱣᱩᱱᱴ ᱛᱤᱧ ᱵᱚᱞᱚ ᱞᱮᱱᱟ, ᱡᱤᱨᱳ ᱮᱢᱟᱣᱩᱱᱴ, ᱯᱩᱨᱟᱹ ᱡᱤᱨᱳ ᱨᱤᱧ ᱛᱟᱦᱮᱸ ᱠᱟᱱᱟ᱾ ᱦᱟᱸᱰᱮ ᱱᱟᱸᱰᱮ ᱠᱷᱚᱡ ᱯᱚᱭᱥᱟ ᱡᱚᱜᱟᱲ ᱠᱟᱛᱮᱫ, ᱠᱟᱹᱢᱤ ᱵᱟᱲᱟ ᱠᱟᱛᱮᱫ, ᱯᱚᱭᱥᱟ ᱡᱚᱜᱟᱲ ᱠᱟᱛᱮᱫ, ᱚᱱᱟ ᱠᱚᱨᱮ ᱠᱷᱚᱡ ᱢᱤᱫᱴᱟᱝ ᱥᱟᱢᱥᱟᱝ ᱢᱳᱵᱟᱭᱤᱞ ᱥᱢᱟᱨᱴᱯᱷᱳᱱ ᱤᱧ ᱦᱟᱛᱟᱣ ᱞᱮᱜᱼᱟ, 5000 ᱴᱟᱠᱟ ᱵᱟᱞᱟ ᱥᱟᱢᱥᱟᱝ ᱢᱳᱵᱟᱭᱤᱞ ᱩᱱᱫᱤᱱ ᱧᱟᱢᱚᱜ ᱛᱟᱦᱮᱸᱜᱼᱟ᱾ ᱛᱚ ᱪᱮᱫ ᱦᱚᱸ ᱵᱷᱤᱰᱤᱭᱳ ᱠᱳᱣᱟᱞᱤᱴᱤ ᱠᱚ ᱵᱮᱥ ᱵᱟᱝ ᱛᱟᱦᱮᱸᱜᱼᱟ᱾ ᱚᱱᱟ ᱢᱳᱵᱟᱭᱤᱞ ᱛᱮ ᱵᱷᱤᱰᱤᱭᱳᱧ ᱥᱩᱴᱤᱝ ᱛᱟᱦᱮᱸᱜᱼᱟ᱾ ᱵᱷᱤᱰᱤᱭᱳ ᱪᱮᱫ ᱠᱷᱟᱹᱛᱤᱨ ᱤᱧ ᱥᱩᱴᱤᱝ ᱛᱟᱦᱮᱸᱜᱼᱟ, ᱚᱱᱟ ᱦᱚᱸ ᱢᱤᱫᱴᱟᱝ ᱠᱟᱨᱚᱱ ᱢᱮᱱᱟᱜᱼᱟ᱾ ᱟᱨ ᱚᱱᱟ ᱠᱟᱨᱚᱱ ᱫᱚ ᱱᱚᱣᱟ ᱠᱟᱱᱟ ᱡᱮ ᱤᱧ ᱫᱚ ᱟᱹᱰᱤ ᱫᱤᱱ ᱠᱷᱚᱡ ᱜᱮ ᱤᱧᱟᱹᱜ ᱴᱮᱞᱮᱱᱴ ᱥᱚᱫᱚᱨ ᱥᱟᱱᱟᱧ ᱠᱟᱱ ᱛᱟᱦᱮᱸᱜᱼᱟ, ᱚᱱᱟ ᱵᱟᱠᱷᱨᱟ ᱯᱞᱟᱴᱯᱷᱚᱨᱢ ᱤᱧ ᱯᱟᱱᱛᱮᱭᱮᱫ ᱛᱟᱦᱮᱸᱜᱼᱟ᱾ ᱢᱚᱱᱮ ᱢᱚᱱᱮ ᱛᱤᱧ ᱵᱷᱟᱹᱵᱤ ᱛᱟᱦᱮᱸᱜᱼᱟ, ᱤᱧ ᱡᱟᱦᱟᱸ ᱡᱮᱧ ᱰᱮᱱᱥ ᱠᱚᱧ ᱪᱮᱫ ᱵᱟᱲᱟ ᱟᱠᱚ ᱠᱟᱱᱟ ᱜᱤᱫᱽᱨᱟᱹ, ᱱᱚᱣᱟ ᱡᱤᱱᱤᱥ ᱚᱠᱟᱨᱤᱧ ᱥᱚᱫᱚᱨ ᱫᱟᱲᱮᱭᱟᱜᱼᱟ, ᱚᱠᱟ ᱥᱴᱮᱡᱽ ᱨᱮ ᱛᱤᱱᱟᱹᱜ ᱫᱤᱱᱤᱧ ᱫᱮᱠᱷᱟᱣ ᱫᱟᱲᱮᱭᱟᱜᱼᱟ, ᱪᱤᱠᱟᱹᱛᱮ ᱦᱚᱲ ᱴᱷᱮᱱᱤᱧ ᱥᱚᱫᱚᱨᱟ᱾ ᱟᱨ ᱤᱧ ᱡᱮ ᱤᱧᱟᱹᱜ ᱵᱷᱤᱛᱤᱨ ᱨᱮ ᱴᱮᱞᱮᱱᱴ, ᱡᱮ ᱠᱚᱢᱮᱰᱤ ᱴᱮᱞᱮᱱᱴ ᱢᱮᱱᱟᱜ ᱠᱟᱜᱼᱟ, ᱠᱚᱢᱮᱰᱤ ᱠᱚᱧ ᱠᱚᱨᱟᱣ ᱵᱟᱲᱟᱭᱮᱫ ᱛᱟᱦᱮᱸᱜᱼᱟ ᱥᱠᱩᱞ ᱠᱚᱞᱮᱡᱽ ᱠᱚᱨᱮ, ᱛᱚ ᱚᱱᱟ ᱪᱤᱠᱟᱹᱛᱤᱧ ᱥᱚᱫᱚᱨᱟ, ᱚᱱᱠᱟ ᱢᱚᱱᱮ ᱢᱚᱱᱮᱛᱮ ᱟᱹᱰᱤ ᱫᱤᱱ ᱠᱷᱚᱡ ᱜᱮ ᱯᱞᱟᱴᱯᱷᱚᱨᱢ ᱤᱧ ᱯᱟᱱᱛᱮᱭᱮᱫ ᱛᱟᱦᱮᱸᱜᱼᱟ, ᱢᱮᱱᱠᱷᱟᱱ ᱵᱟᱹᱧ ᱧᱟᱢᱮᱫ ᱛᱟᱦᱮᱸᱜᱼᱟ᱾ ᱯᱚᱨᱮᱛᱮ ᱤᱭᱩᱴᱩᱵᱽ ᱫᱩᱱᱤᱭᱟᱹ ᱨᱮ ᱡᱚᱠᱷᱚᱱᱤᱧ ᱵᱟᱰᱟᱭ ᱠᱮᱜᱼᱟ ᱱᱚᱝᱠᱟ ᱵᱷᱤᱰᱤᱭᱳ ᱟᱲᱟᱜ ᱠᱚ ᱜᱟᱱᱚᱜᱼᱟ, ᱤᱱᱟᱹ ᱛᱟᱭᱚᱢ ᱤᱭᱩᱴᱩᱵᱽ ᱨᱮ ᱵᱷᱤᱰᱤᱭᱳ ᱠᱚᱧ ᱟᱲᱟᱜ ᱠᱮᱜᱼᱟ᱾ ᱢᱤᱫᱴᱟᱝ ᱤᱧᱟᱹᱜ, ᱡᱮᱦᱮᱛᱩ ᱤᱧᱟᱹᱜ ᱱᱤᱥᱟ ᱢᱮᱱᱟᱜᱼᱟ ᱵᱷᱤᱰᱤᱭᱳ ᱵᱮᱱᱟᱣ ᱵᱟᱠᱷᱨᱟ, ᱤᱧ ᱨᱟᱹᱥᱠᱟᱹᱧ ᱵᱩᱡᱷᱟᱹᱣ ᱛᱟᱦᱮᱸᱜᱼᱟ ᱱᱚᱣᱟ ᱰᱮᱱᱥ ᱠᱚ, ᱠᱚᱢᱮᱰᱤ ᱠᱚ, ᱚᱱᱟ ᱠᱷᱟᱹᱛᱤᱨ ᱤᱧ ᱟᱲᱟᱜ ᱵᱟᱲᱟ ᱠᱮᱜᱼᱟ᱾ ᱯᱩᱭᱞᱩ ᱯᱩᱭᱞᱩ ᱟᱲᱟᱜ ᱵᱟᱲᱟ ᱠᱮᱜᱼᱤᱧ᱾ ᱛᱟᱯᱚᱨᱮ ᱟᱹᱰᱤᱜᱟᱱ ᱥᱟᱣᱩᱛᱷ ᱯᱷᱤᱞᱢ ᱨᱮᱱᱟᱜ ᱵᱨᱚᱦᱢᱟᱱᱚᱱᱫᱟᱜ ᱠᱚᱢᱮᱰᱤ ᱠᱚ ᱥᱟᱱᱛᱟᱲ ᱛᱮ ᱰᱚᱵᱤᱝ ᱠᱟᱛᱮ ᱤᱧ ᱟᱲᱟᱜ ᱠᱮᱜᱼᱟ᱾ ᱟᱹᱰᱤᱜᱟᱱᱤᱧ ᱟᱲᱟᱜ ᱠᱮᱫ ᱯᱚᱨᱮ ᱵᱟᱹᱭ ᱵᱟᱹᱭᱛᱮ ᱥᱟᱵᱥᱠᱨᱟᱭᱵᱟᱨ ᱠᱚ ᱰᱷᱮᱨ ᱮᱱᱟ᱾ ᱢᱟᱱᱮ ᱱᱚᱝᱠᱟ ᱠᱟᱛᱷᱟ ᱢᱤᱫᱴᱟᱝ ᱱᱤᱛᱚᱜ ᱤᱧ ᱞᱟᱹᱭ ᱞᱟᱹᱜᱤᱫᱼᱟ, ᱯᱟᱞᱮ ᱫᱩᱱᱤᱭᱟᱹ ᱨᱤᱱᱤᱡ ᱯᱩᱭᱞᱩ ᱦᱚᱲ ᱠᱟᱹᱱᱟᱹᱧ ᱯᱟᱞᱮ, ᱚᱱᱠᱟ ᱫᱚ ᱤᱧ ᱥᱟᱞᱟᱜ ᱜᱮ ᱦᱩᱭ ᱟᱠᱟᱱᱟ᱾ ᱢᱟᱱᱮ 30,000 ᱥᱟᱵᱥᱠᱨᱟᱭᱵᱟᱨ ᱢᱤᱫ ᱥᱮᱨᱢᱟ ᱵᱷᱤᱛᱤᱨ ᱨᱮᱠᱚ ᱥᱮᱴᱮᱨ ᱠᱮᱫᱼᱟ, 30,000 ᱥᱟᱵᱥᱠᱨᱟᱭᱵᱟᱨ ᱢᱤᱫ ᱥᱮᱨᱢᱟ ᱵᱷᱤᱛᱤᱨ ᱨᱮ᱾ ᱢᱤᱫ ᱥᱮᱨᱢᱟ ᱵᱷᱤᱛᱤᱨ ᱨᱮ 30,000 ᱥᱟᱵᱥᱠᱨᱟᱭᱵᱟᱨ ᱦᱩᱭᱮᱱ ᱛᱟᱭᱚᱢ ᱤᱧ ᱩᱱᱟᱹᱜ ᱫᱷᱟᱹᱵᱤᱡ ᱦᱚᱸ ᱵᱟᱹᱧ ᱵᱟᱲᱟᱭᱟ ᱤᱭᱩᱴᱩᱵᱽ ᱠᱷᱚᱡ ᱯᱩᱭᱥᱟᱹ ᱧᱟᱢᱚᱜᱼᱟ ᱢᱮᱱᱛᱮ᱾ ᱚᱱᱟ ᱠᱷᱟᱹᱛᱤᱨ ᱤᱧ ᱞᱟᱹᱭᱮᱫᱼᱟ, ᱯᱟᱞᱮ ᱫᱩᱱᱤᱭᱟᱹ ᱨᱤᱱᱤᱡ ᱯᱩᱭᱞᱩ ᱦᱚᱲ ᱠᱟᱹᱱᱟᱹᱧ ᱡᱟᱦᱟᱸᱭ ᱠᱤ 30,000 ᱥᱟᱵᱥᱠᱨᱟᱭᱵᱟᱨ ᱥᱮᱴᱮᱨᱮᱱ ᱛᱟᱭᱚᱢᱮ ᱵᱟᱰᱟᱭᱮᱫᱼᱟᱭ ᱤᱭᱩᱴᱩᱵᱽ ᱠᱷᱚᱡ ᱯᱩᱭᱥᱟᱹ ᱧᱟᱢᱚᱜᱼᱟ ᱢᱮᱱᱛᱮ᱾ ᱩᱱ ᱵᱷᱳᱨ ᱪᱮᱫ ᱦᱚᱸ ᱵᱟᱝᱟ, ᱜᱩᱜᱩᱞ ᱮᱰᱥᱮᱱᱥ ᱮᱠᱟᱣᱩᱱᱴ ᱦᱚᱸ ᱵᱟᱹᱧ ᱵᱮᱱᱟᱣ ᱠᱟᱜᱼᱟ, ᱢᱚᱱᱤᱴᱟᱭᱡᱮᱥᱚᱱ ᱵᱟᱠᱷᱨᱟ ᱟᱯᱞᱟᱭ ᱦᱚᱸ ᱵᱟᱹᱧ ᱟᱯᱞᱟᱭ ᱠᱟᱜᱼᱟ᱾ ᱵᱷᱤᱰᱤᱭᱳᱧ ᱵᱮᱱᱟᱣᱮᱫᱼᱟ, ᱤᱧ ᱟᱲᱟᱜ ᱜᱤᱰᱤ ᱠᱟᱜ ᱠᱟᱱᱟ, ᱦᱚᱲ ᱠᱚ ᱧᱮᱞᱮᱫᱼᱟ, ᱠᱚᱯᱤᱨᱟᱭᱤᱴ ᱥᱴᱨᱟᱭᱤᱠ ᱠᱚ ᱦᱤᱡᱩᱜ ᱠᱟᱱᱟ, ᱠᱚᱯᱤᱨᱟᱭᱤᱴ ᱠᱞᱮᱢ ᱠᱚ ᱦᱤᱡᱩᱜ ᱠᱟᱱᱟ᱾ ᱪᱟᱛᱨᱟ ᱴᱩᱰᱩ ᱚᱯᱷᱤᱥᱤᱭᱟᱞ ᱯᱟᱦᱴᱟ ᱠᱷᱚᱱ ᱢᱤᱫᱴᱟᱝ ᱥᱴᱨᱟᱭᱤᱠ ᱦᱮᱡ ᱞᱮᱱᱟ, ᱵᱷᱤᱰᱤᱭᱳᱧ ᱠᱚᱯᱤ ᱞᱮᱫᱼᱟ ᱩᱱᱠᱤᱱᱟᱜ, ᱟᱨ ᱠᱞᱮᱢ ᱦᱚᱸ ᱚᱱᱠᱟ ᱟᱹᱰᱤ ᱜᱟᱱ ᱦᱮᱡ ᱵᱟᱲᱟᱜ ᱛᱟᱦᱮᱸᱜᱼᱟ᱾ ᱛᱚ ᱵᱟᱹᱧ ᱵᱟᱲᱟᱭᱟ, ᱚᱱᱟ ᱠᱷᱟᱹᱛᱤᱨ ᱤᱧ ᱪᱷᱩᱴᱟᱹᱣ ᱟᱠᱟᱱᱟ, ᱥᱴᱨᱟᱭᱤᱠ ᱦᱤᱡᱩᱜ ᱨᱮᱦᱚᱸ ᱱᱳ ᱴᱮᱱᱥᱚᱱ᱾ 30,000 ᱥᱟᱵᱥᱠᱨᱟᱭᱵᱟᱨ ᱥᱮᱴᱮᱨᱮᱱ ᱛᱟᱭᱚᱢ ᱯᱚᱨᱮ ᱛᱤᱧ ᱵᱟᱲᱟᱭ ᱠᱮᱜᱼᱟ ᱤᱭᱩᱴᱩᱵᱽ ᱠᱷᱚᱡ ᱫᱚ ᱯᱩᱭᱥᱟᱹ ᱧᱟᱢᱚᱜᱼᱟ ᱢᱮᱱᱛᱮ᱾ ᱤᱱᱟᱹ ᱛᱟᱭᱚᱢ ᱵᱟᱹᱭ ᱵᱟᱹᱭ ᱛᱮ ᱱᱚᱞᱮᱡᱽ ᱵᱚᱞᱚ ᱟᱹᱫᱤᱧᱟ᱾ ᱛᱟᱭᱚᱢ ᱛᱮ ᱚᱱᱟ ᱨᱮᱱᱟᱜ ᱥᱴᱮᱯ ᱵᱟᱭ ᱥᱴᱮᱯ ᱯᱨᱚᱥᱮᱥ ᱤᱧ ᱯᱟᱸᱡᱟ ᱠᱮᱜᱼᱟ᱾ ᱤᱱᱟᱹ ᱛᱟᱭᱚᱢ ᱢᱚᱱᱤᱴᱟᱭᱡᱮᱥᱚᱱ ᱤᱧ ᱟᱯᱞᱟᱭ ᱠᱮᱜᱼᱟ᱾ ᱤᱱᱟᱹ ᱛᱟᱭᱚᱢ ᱢᱚᱱᱤᱴᱟᱭᱡᱮᱥᱚᱱ ᱟᱯᱞᱟᱭ ᱨᱮᱱᱟᱜ ᱦᱚᱸ ᱯᱟᱞᱮ ᱫᱩᱱᱤᱭᱟᱹ ᱨᱤᱱᱤᱡ ᱯᱩᱭᱞᱩ ᱦᱚᱲ ᱠᱟᱹᱱᱟᱹᱧ ᱡᱟᱦᱟᱸᱭᱟᱜ ᱛᱩᱨᱩᱭ ᱫᱷᱟᱣ ᱨᱤᱡᱮᱠᱴ ᱟᱠᱟᱱᱟ᱾ ᱚᱱᱠᱟ ᱫᱚ ᱯᱟᱞᱮ ᱤᱧ ᱜᱮ ᱟᱹᱰᱤ ᱵᱚᱠᱟᱧ ᱵᱷᱟᱹᱵᱤᱜᱼᱟ᱾ ᱩᱱᱟᱹᱜ ᱵᱚᱠᱟ ᱫᱚ ᱯᱟᱞᱮ ᱱᱤᱛ ᱫᱩᱱᱤᱭᱟᱹ ᱨᱮᱫᱚ ᱵᱟᱹᱱᱩᱜ ᱠᱚᱣᱟ᱾ ᱡᱟᱦᱟᱸᱭ ᱠᱚ ᱤᱭᱩᱴᱩᱵᱽ ᱫᱩᱱᱤᱭᱟᱹ ᱛᱮᱠᱚ ᱦᱤᱡᱩᱜ ᱠᱟᱱᱟ ᱱᱤᱛᱚᱜ, ᱡᱷᱚᱛᱚ ᱠᱚ ᱵᱟᱲᱟᱭᱟ ᱯᱩᱭᱥᱟᱹ ᱧᱟᱢᱚᱜᱼᱟ ᱤᱭᱩᱴᱩᱵᱽ ᱠᱷᱚᱡ, ᱚᱠᱟ ᱞᱮᱠᱟ ᱢᱚᱱᱤᱴᱟᱭᱡᱮᱥᱚᱱ ᱠᱚ ᱟᱯᱞᱟᱭᱟ, ᱪᱮᱫ ᱠᱚ ᱯᱚᱞᱤᱥᱤ ᱦᱮᱱᱟᱜᱼᱟ, ᱪᱮᱫ ᱦᱚᱸ ᱵᱟᱹᱧ ᱵᱟᱲᱟᱭ ᱛᱟᱦᱮᱸᱫᱼᱟ᱾ ᱚᱱᱟ ᱠᱷᱟᱹᱛᱤᱨ ᱢᱚᱱᱤᱴᱟᱭᱡᱮᱥᱚᱱ ᱡᱚᱠᱷᱚᱱ ᱯᱷᱟᱥᱴ ᱴᱟᱭᱤᱢ ᱤᱧ ᱟᱯᱞᱟᱭ ᱠᱮᱜᱼᱟ, ᱟᱱᱰᱟᱨ ᱨᱤᱵᱷᱤᱭᱩ ᱨᱮ ᱪᱮᱱᱮᱞ ᱪᱟᱞᱟᱣᱮᱱᱟ, ᱴᱷᱤᱠ 7 ᱫᱤᱱ ᱯᱚᱨᱮ ᱢᱤᱫᱴᱟᱝ ᱢᱮᱞ ᱦᱮᱡ ᱮᱱᱟ, ᱨᱤᱡᱮᱠᱴ ᱟᱠᱟᱱᱟ ᱟᱢᱟᱜ ᱪᱮᱱᱮᱞ ᱫᱚ, ᱚᱱᱟ ᱫᱚ ᱠᱚᱯᱤᱨᱟᱭᱤᱴ ᱦᱮᱱᱟᱜ ᱛᱟᱢᱟ, ᱦᱟᱱᱟ ᱦᱮᱱᱟᱜ ᱛᱟᱢᱟ, ᱱᱟᱣᱟ ᱦᱮᱱᱟᱜ ᱛᱟᱢᱟ᱾ ᱟᱨᱦᱚᱸᱧ ᱰᱤᱞᱤᱴ ᱠᱮᱜᱼᱟ, ᱰᱤᱞᱤᱴ ᱠᱮᱜᱼᱤᱧ, ᱰᱤᱞᱤᱴ ᱠᱮᱜᱼᱤᱧ, 200ᱴᱤ ᱜᱟᱱ ᱵᱷᱤᱰᱤᱭᱳ ᱩᱱ ᱡᱚᱠᱷᱟᱜ ᱛᱟᱦᱮᱸ ᱠᱟᱱᱟ ᱤᱧᱟᱹᱜ ᱪᱮᱱᱮᱞ ᱨᱮ᱾ ᱟᱨᱦᱚᱸᱧ ᱰᱤᱞᱤᱴ ᱠᱮᱜᱼᱟ, ᱟᱨᱦᱚᱸᱧ ᱟᱯᱞᱟᱭ ᱠᱮᱜᱼᱟ, ᱟᱨᱦᱚᱸ ᱨᱤᱡᱮᱠᱴ, ᱟᱨᱦᱚᱸᱧ ᱰᱤᱞᱤᱴ ᱠᱮᱜᱼᱟ, ᱟᱨᱦᱚᱸᱧ ᱟᱯᱞᱟᱭ ᱠᱮᱜᱼᱟ, ᱟᱨᱦᱚᱸ ᱨᱤᱡᱮᱠᱴ᱾ ᱱᱚᱝᱠᱟ ᱱᱚᱝᱠᱟ ᱛᱮ 6 ᱢᱟᱥ ᱞᱟᱜᱟᱣ ᱟᱹᱫᱤᱧᱟ᱾ ᱯᱷᱟᱭᱱᱟᱞᱤ 200ᱴᱤ ᱵᱷᱤᱰᱤᱭᱳ ᱠᱷᱚᱡ 50ᱴᱤ ᱵᱷᱤᱰᱤᱭᱳ, 60ᱴᱤ ᱵᱷᱤᱰᱤᱭᱳ ᱤᱧ ᱴᱷᱮᱡ ᱥᱟᱨᱮᱡ ᱮᱱᱟ, 60ᱴᱤ ᱵᱷᱤᱰᱤᱭᱳ ᱤᱧᱟᱹᱜ ᱪᱮᱱᱮᱞ ᱨᱮ᱾ ᱟᱨ ᱚᱱᱟ ᱠᱚᱫᱚ ᱠᱚᱯᱤᱨᱟᱭᱤᱴ ᱠᱚ ᱵᱟᱝ ᱛᱟᱦᱮᱸ ᱠᱟᱱᱟ, ᱡᱮ ᱡᱟᱦᱟᱸ ᱢᱟᱱᱮ ᱱᱤᱡᱮ ᱛᱮᱜᱮᱧ ᱥᱩᱴᱤᱝ ᱞᱮᱜᱼᱟ ᱟᱹᱛᱩ ᱠᱚᱲᱟ ᱠᱚ ᱤᱫᱤ ᱠᱟᱛᱮ᱾ ᱮᱱᱮ ᱤᱱᱟᱹ ᱵᱷᱤᱰᱤᱭᱳ ᱪᱮᱛᱟᱱ ᱨᱮ ᱢᱚᱱᱤᱴᱟᱭᱡᱮᱥᱚᱱ ᱚᱱ ᱮᱱᱟ, ᱚᱱᱟ ᱦᱚᱸ 6 ᱢᱟᱥ ᱟᱯᱞᱟᱭ ᱯᱚᱨᱮ᱾ ᱛᱚ ᱵᱷᱟᱹᱵᱤ ᱫᱟᱲᱮᱭᱟᱜ ᱠᱟᱱᱟ ᱯᱮ, ᱚᱠᱚᱭ 6 ᱢᱟᱥ ᱟᱯᱞᱟᱭ ᱯᱚᱨᱮ ᱢᱚᱱᱤᱴᱟᱭᱡᱮᱥᱚᱱ ᱚᱱ ᱵᱟᱠᱷᱨᱟᱭ ᱣᱮᱴ ᱮᱜᱼᱟ, ᱱᱤᱛᱟᱜ ᱫᱩᱱᱤᱭᱟᱹ ᱨᱮ ᱡᱩᱫᱤ ᱨᱤᱡᱮᱠᱴᱚᱜ ᱠᱟᱱ ᱛᱟᱭᱟ, ᱛᱚ ᱤᱱᱟᱹ ᱛᱟᱭᱚᱢ ᱩᱱᱟᱹᱜ ᱫᱷᱟᱣ ᱨᱤᱡᱮᱠᱴ ᱮᱱ ᱛᱟᱭᱚᱢ ᱢᱚᱱᱤᱴᱟᱭᱡᱮᱥᱚᱱ ᱚᱱ ᱮᱱᱟ᱾ ᱚᱱ ᱮᱱ ᱠᱷᱚᱡ ᱠᱚᱱᱴᱤᱱᱤᱭᱩ ᱱᱚᱜᱼᱚᱭ ᱦᱟᱸᱜ ᱠᱟᱹᱢᱤ ᱵᱟᱲᱟ ᱦᱩᱭᱩᱜ ᱠᱟᱱᱟ, ᱠᱟᱹᱢᱤ ᱪᱟᱹᱞᱩ ᱟᱠᱟᱱ ᱜᱮᱭᱟ᱾ ᱟᱨ ᱱᱚᱣᱟ ᱢᱟᱥ ᱨᱮᱫᱚ ᱠᱟᱹᱴᱤᱡ ᱮᱠᱥᱴᱨᱟ ᱧᱚᱜ ᱱᱚᱣᱟ ᱠᱷᱟᱹᱛᱤᱨ ᱤᱧ ᱠᱟᱹᱢᱤ ᱧᱚᱜ ᱠᱟᱜᱼᱟ᱾ ᱯᱟᱨ ᱰᱮ ᱯᱟᱞᱮ ᱚᱠᱚᱭ ᱠᱚ ᱥᱟᱵᱥᱠᱨᱟᱭᱵᱟᱨ ᱦᱮᱱᱟᱜ ᱯᱮᱭᱟ, ᱧᱮᱞᱮᱫ ᱟᱯᱮ ᱵᱷᱤᱰᱤᱭᱳ, ᱯᱟᱨ ᱰᱮ ᱵᱷᱤᱰᱤᱭᱳᱧ ᱟᱯᱞᱳᱰᱮᱜᱼᱟ᱾ ᱱᱚᱣᱟ ᱠᱷᱟᱹᱛᱤᱨ ᱤᱧ ᱟᱯᱞᱳᱰᱮᱜᱼᱟ ᱡᱮ 100K special, ᱢᱟᱱᱮ 100K subscriber ᱡᱮᱠᱚ ᱥᱮᱴᱮᱨᱚᱜ ᱠᱟᱱᱟ, 1 ᱞᱟᱠᱷ ᱥᱟᱵᱥᱠᱨᱟᱭᱵᱟᱨ, ᱚᱱᱟ ᱨᱟᱹᱥᱠᱟᱹ ᱛᱤᱧ ᱟᱯᱞᱳᱰᱮᱜᱼᱟ, ᱞᱚᱜᱚᱱ ᱫᱷᱟᱨᱟ ᱪᱤᱠᱟᱹ ᱛᱮᱠᱚ ᱥᱮᱴᱮᱨᱚᱜᱼᱟ᱾ ᱟᱨ 1 ᱞᱟᱠᱷ ᱥᱟᱵᱥᱠᱨᱟᱭᱵᱟᱨ ᱫᱚ ᱦᱚᱲ ᱵᱟᱠᱷᱨᱟ ᱫᱚ ᱛᱤᱱ ᱢᱟᱨᱟᱝ, ᱤᱧ ᱵᱟᱠᱷᱨᱟ ᱫᱚ ᱟᱹᱰᱤ ᱢᱟᱨᱟᱝ᱾ ᱪᱮᱫᱟᱜ ᱥᱮ ᱡᱟᱦᱟᱸ ᱛᱤᱱᱟᱹᱜ ᱦᱚᱲ ᱜᱮᱠᱚ ᱥᱟᱵᱥᱠᱨᱟᱭᱤᱵ ᱠᱟᱜᱼᱟ, ᱡᱟᱦᱟᱸ ᱛᱤᱱᱟᱹᱜ ᱠᱟᱛᱷᱟ ᱜᱮ ᱤᱧᱤᱧ ᱞᱟᱹᱭᱮᱜᱼᱟ, ᱩᱱᱠᱩ ᱠᱚ ᱟᱸᱡᱚᱢ ᱫᱟᱲᱮᱭᱟᱜ ᱠᱟᱱᱟ᱾ ᱛᱚ ᱤᱧ ᱡᱮ ᱱᱤᱛ ᱤᱧ ᱵᱟᱲᱟᱭᱮᱜᱼᱟ ᱡᱮ ᱤᱧ ᱨᱤᱱ ᱫᱚ 1 ᱞᱟᱠᱷ ᱯᱷᱮᱢᱤᱞᱤ ᱢᱮᱱᱟᱜ ᱠᱚᱣᱟ, ᱚᱱᱟ ᱵᱟᱲᱟᱭ ᱠᱟᱛᱮ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱟᱨ ᱢᱟᱱᱮ ᱤᱧ ᱟᱹᱰᱤ ᱢᱟᱨᱟᱝ ᱥᱟᱠᱥᱮᱥ ᱞᱮᱠᱟᱧ ᱱᱚᱣᱟ ᱫᱚᱧ ᱵᱩᱡᱷᱟᱹᱣᱮᱜᱼᱟ᱾ ᱦᱚᱲ ᱵᱟᱠᱷᱨᱟ ᱫᱚ ᱦᱩᱰᱤᱧ ᱧᱚᱜ ᱥᱟᱠᱥᱮᱥ ᱦᱩᱭ ᱠᱚᱜᱼᱟ, ᱤᱧ ᱵᱟᱠᱷᱨᱟ ᱫᱚ ᱟᱹᱰᱤ ᱢᱟᱨᱟᱝ ᱥᱟᱠᱥᱮᱥ᱾ ᱪᱮᱫᱟᱜ ᱥᱮ ᱡᱤᱨᱳ ᱠᱷᱚᱡ ᱡᱩᱫᱤ ᱱᱚᱰᱮᱢ ᱥᱮᱴᱮᱨᱚᱜᱼᱟ, ᱦᱟᱦᱟᱲᱟ ᱜᱮᱢ ᱵᱩᱡᱷᱟᱹᱣᱟ᱾ ᱟᱢ ᱡᱩᱫᱤ ᱚᱞᱨᱮᱰᱤ ᱟᱢᱟᱜ ᱯᱷᱮᱥ ᱠᱚ ᱵᱟᱲᱟᱭ ᱠᱟᱜᱼᱟ ᱦᱚᱲ, ᱟᱞᱵᱚᱢ ᱠᱚᱢ ᱠᱚᱨᱟᱣᱮᱫ ᱛᱟᱦᱮᱸᱜᱼᱟ, ᱟᱨ ᱵᱟᱝ ᱡᱟᱦᱟᱱᱟᱜ ᱠᱚᱢ ᱠᱚᱨᱟᱣᱮᱫ ᱛᱟᱦᱮᱸᱜᱼᱟ, ᱟᱢ ᱫᱚᱠᱚ ᱵᱟᱲᱟᱭ ᱠᱟᱜ ᱢᱮᱭᱟ, ᱱᱚᱣᱟ ᱵᱤᱥᱚᱭ ᱛᱮ ᱱᱚᱞᱮᱡᱽ ᱮᱢ ᱵᱟᱲᱟᱭᱟ, ᱩᱱᱤ ᱵᱟᱠᱷᱨᱟ ᱫᱚ ᱟᱪᱤᱵᱷᱢᱮᱱᱴ ᱫᱚ ᱢᱟᱨᱟᱝ ᱡᱤᱱᱤᱥ ᱵᱟᱝ ᱠᱟᱱᱟ᱾ ᱡᱟᱦᱟᱸᱭ ᱴᱳᱴᱟᱞ ᱵᱟᱭ ᱵᱟᱲᱟᱭᱟ ᱤᱭᱩᱴᱩᱵᱽ ᱵᱤᱥᱚᱭ ᱛᱮ, ᱡᱟᱦᱟᱸᱧ ᱞᱟᱹᱭ ᱠᱮᱜᱼᱟ 30,000 ᱥᱟᱵᱥᱠᱨᱟᱭᱵᱟᱨ ᱥᱮᱴᱮᱨᱮᱱ ᱛᱟᱭᱚᱢᱮ ᱵᱟᱲᱟᱭᱟ ᱯᱩᱭᱥᱟᱹ ᱧᱟᱢᱚᱜᱼᱟ, ᱩᱱᱤ ᱵᱟᱠᱷᱨᱟ ᱫᱚ ᱟᱹᱰᱤ ᱢᱟᱨᱟᱝ ᱟᱪᱤᱵᱷᱢᱮᱱᱴ᱾ ᱛᱚ ᱢᱟᱲᱟᱝ ᱠᱷᱚᱱᱤᱧ ᱵᱷᱟᱹᱵᱤ ᱞᱮᱜᱼᱟ ᱡᱮ 1 ᱞᱟᱠᱷ ᱛᱤᱥ ᱠᱚ ᱥᱟᱵᱥᱠᱨᱟᱭᱵᱟᱨ ᱠᱚ ᱥᱮᱴᱮᱨᱟ ᱤᱧᱟᱹᱜ ᱪᱮᱱᱮᱞ ᱨᱮ, ᱤᱭᱩᱴᱩᱵᱽ ᱠᱷᱚᱡ ᱚᱱᱟ ᱪᱟᱸᱫᱳ ᱨᱮ ᱡᱟᱦᱟᱸ ᱛᱤᱱᱟᱹᱜ ᱜᱮ ᱯᱩᱭᱥᱟᱹ ᱧᱟᱢᱮᱱ, 5,000 ᱧᱟᱢᱮᱱ, 10,000 ᱧᱟᱢᱮᱱ, 20,000 ᱧᱟᱢᱮᱱ, 30,000 ᱧᱟᱢᱮᱱ, ᱡᱟᱦᱟᱸ ᱛᱤᱱᱟᱹᱜ ᱜᱮ ᱯᱩᱭᱥᱟᱹ ᱧᱟᱢᱚᱜ, ᱚᱱᱟ ᱯᱩᱭᱥᱟᱹ ᱫᱚ ᱯᱷᱩᱞᱞᱤ ᱤᱱᱵᱷᱮᱥᱴ ᱦᱩᱭᱩᱜᱼᱟ ᱮᱱᱴᱟᱨᱴᱮᱱᱢᱮᱱᱴ ᱵᱟᱠᱷᱨᱟ᱾ ᱯᱞᱟᱱᱤᱝ ᱛᱟᱦᱮᱸ ᱠᱟᱱᱟ ᱢᱟᱲᱟᱝ ᱠᱷᱚᱡ, ᱛᱚ ᱚᱱᱟ ᱠᱷᱟᱹᱛᱤᱨ ᱱᱚᱣᱟ ᱢᱟᱥ ᱨᱮ ᱠᱟᱹᱴᱤᱡ ᱵᱟᱹᱲᱛᱤ ᱧᱚᱜ ᱤᱧ ᱠᱟᱹᱢᱤ ᱠᱟᱜᱼᱟ᱾ ᱛᱚ ᱡᱟᱦᱟᱸ ᱜᱮ ᱦᱟᱸᱜ ᱯᱩᱭᱥᱟᱹ ᱦᱤᱡᱩᱜᱼᱟ, ᱚᱱᱟ ᱫᱚ ᱯᱷᱩᱞᱞᱤ ᱮᱱᱴᱟᱨᱴᱮᱱᱢᱮᱱᱴ ᱵᱟᱠᱷᱨᱟ ᱤᱱᱵᱷᱮᱥᱴ ᱵᱟᱠᱷᱨᱟ ᱯᱞᱟᱱ ᱛᱟᱦᱮᱸ ᱠᱟᱱᱟ, ᱢᱮᱱᱠᱷᱟᱱ ᱯᱞᱟᱱ ᱪᱮᱧᱡᱽ ᱟᱠᱟᱱᱟ᱾ ᱫᱩᱠ ᱨᱮᱱᱟᱜ ᱵᱤᱥᱚᱭ ᱱᱚᱣᱟ ᱠᱟᱱᱟ, ᱠᱳᱨᱳᱱᱟ ᱠᱷᱟᱹᱛᱤᱨ, ᱱᱚᱜᱼᱚᱭ ᱡᱮ ᱞᱚᱠᱰᱟᱣᱩᱱ ᱪᱟᱹᱞᱩᱭᱮᱱᱟ, ᱚᱱᱟ ᱠᱷᱟᱹᱛᱤᱨ᱾ ᱯᱞᱟᱱ ᱪᱮᱫ ᱛᱟᱦᱮᱸ ᱠᱟᱱᱟ, ᱤᱧ ᱞᱟᱹᱭ ᱥᱚᱫᱚᱨ ᱟᱯᱮ ᱠᱟᱱᱟ᱾ ᱥᱴᱟᱨ ᱠᱚᱣᱟᱜ ᱢᱤᱫᱴᱟᱝ ᱜᱮᱴ ᱴᱩᱜᱮᱫᱟᱨ ᱞᱮᱠᱟᱧ ᱫᱚᱦᱚ ᱞᱮᱜᱼᱟ, ᱢᱮᱱᱫᱚ ᱥᱤᱝᱜᱚᱨ ᱴᱷᱮᱡ ᱠᱷᱚᱡ ᱥᱴᱟᱨᱴ ᱠᱟᱛᱮ ᱡᱟᱦᱟᱸ ᱛᱤᱱᱟᱹᱜ ᱜᱮ ᱟᱵᱚ ᱵᱮᱱᱟᱨ ᱥᱤᱝᱜᱚᱨ, ᱢᱮᱱᱫᱚ ᱦᱟᱭᱞᱟᱭᱤᱴ ᱥᱤᱝᱜᱚᱨ, ᱠᱚᱲᱟᱭᱮᱱ ᱠᱩᱲᱤᱭᱮᱱ, ᱡᱟᱦᱟᱸ ᱛᱤᱱᱟᱹᱜ ᱜᱮ ᱢᱤᱭᱩᱡᱤᱥᱤᱭᱟᱱ, ᱠᱚᱲᱟᱭᱮᱱ ᱠᱩᱲᱤᱭᱮᱱ, ᱡᱟᱦᱟᱸ ᱛᱤᱱᱟᱹᱜ ᱜᱮ ᱡᱟᱛᱨᱟ ᱟᱨᱴᱤᱥᱴ ᱠᱚ, ᱵᱟᱰᱟᱭ ᱵᱟᱰᱟᱭ ᱠᱚ, ᱠᱚᱲᱟᱭᱮᱱ ᱠᱩᱲᱤᱭᱮᱱ, ᱦᱤᱨᱳ ᱦᱤᱨᱳᱭᱤᱱ, ᱟᱨ ᱵᱟᱝ ᱡᱟᱦᱟᱸᱭ ᱠᱚᱜᱮ ᱟᱞᱵᱚᱢ ᱦᱤᱨᱳ ᱦᱤᱨᱳᱭᱤᱱ ᱠᱚ, ᱡᱟᱦᱟᱸ ᱛᱤᱱᱟᱹᱜ ᱜᱮ ᱢᱮᱱᱟᱜ ᱠᱚᱣᱟ, ᱦᱩᱰᱤᱧ ᱟᱨᱴᱤᱥᱴ ᱴᱷᱮᱡ ᱠᱷᱚᱱ ᱢᱟᱨᱟᱝ ᱟᱨᱴᱤᱥᱴ, ᱡᱷᱚᱛᱚ ᱦᱚᱲ ᱜᱮ ᱤᱧᱟᱹᱜ ᱠᱚᱱᱴᱟᱠᱴ ᱨᱮ ᱡᱟᱦᱟᱸ ᱛᱤᱱᱟᱹᱜ ᱠᱚ ᱛᱟᱦᱮᱸ ᱠᱟᱱᱟ, ᱡᱟᱦᱟᱸ ᱛᱤᱱᱟᱹᱜ ᱤᱧ ᱫᱚᱦᱚ ᱠᱟᱜ ᱠᱚᱣᱟ, ᱡᱷᱚᱛᱚ ᱦᱚᱲ ᱱᱮᱣᱛᱟ ᱦᱩᱭ ᱠᱚᱜᱼᱟ᱾ ᱢᱤᱫᱴᱟᱝ ᱟᱹᱰᱤ ᱢᱟᱨᱟᱝ ᱚᱠᱮᱡᱚᱱ ᱦᱩᱭ ᱠᱚᱜᱼᱟ, ᱢᱤᱫᱴᱟᱝ ᱯᱷᱟᱝᱥᱚᱱ ᱦᱩᱭ ᱠᱚᱜᱼᱟ, ᱞᱟᱭᱤᱵᱷ ᱴᱮᱞᱤᱠᱟᱥᱴ ᱦᱩᱭ ᱠᱚᱜᱼᱟ, ᱡᱷᱚᱛᱚ ᱥᱠᱨᱤᱱ ᱞᱟᱜᱟᱣ ᱠᱚᱜᱼᱟ, ᱵᱷᱤᱰᱤᱭᱳ ᱨᱮᱠᱚᱨᱰᱤᱝ ᱪᱟᱹᱞᱩ ᱠᱚᱜᱼᱟ, ᱱᱟᱛᱮ ᱨᱮ ᱡᱷᱚᱛᱚ ᱟᱵᱚ ᱥᱠᱨᱤᱱ ᱠᱚᱦᱚᱸ ᱞᱟᱜᱟᱣ ᱠᱚᱜᱼᱟ᱾ ᱞᱟᱭᱤᱵᱷ ᱴᱮᱞᱤᱠᱟᱥᱴ ᱡᱟᱦᱟᱸ ᱞᱮᱠᱟ ᱦᱩᱭᱩᱜᱼᱟ, ᱢᱟᱨᱟᱝ ᱢᱟᱨᱟᱝ ᱯᱷᱤᱞᱢ ᱟᱣᱟᱨᱰ ᱯᱷᱟᱝᱥᱚᱱ ᱠᱚ, ᱚᱱᱮ ᱚᱱᱠᱟ ᱴᱟᱭᱤᱯ ᱢᱮᱱᱫᱚ ᱠᱚᱨᱟᱣ ᱨᱮᱱᱟᱜ ᱯᱞᱟᱱᱤᱝ ᱛᱟᱦᱮᱸ ᱠᱟᱱᱟ᱾ ᱮᱱᱮᱡ ᱥᱮᱨᱮᱧ ᱠᱚ ᱦᱩᱭ ᱠᱚᱜᱼᱟ, ᱟᱹᱛᱩ ᱫᱤᱥᱚᱢ ᱥᱩᱨ ᱥᱩᱯᱩᱨ ᱨᱤᱱ ᱦᱚᱲ ᱠᱚᱠᱚ ᱵᱟᱲᱟᱭ ᱠᱮᱭᱟ ᱛᱤᱱ ᱢᱟᱨᱟᱝ ᱚᱠᱮᱡᱚᱱ ᱦᱩᱭᱩᱜ ᱠᱟᱱᱟ, ᱪᱮᱫ ᱠᱷᱟᱹᱛᱤᱨ ᱦᱩᱭᱩᱜ ᱠᱟᱱᱟ, 1 ᱞᱟᱠᱷ ᱥᱟᱵᱥᱠᱨᱟᱭᱵᱟᱨ ᱠᱚᱢᱯᱞᱤᱴ ᱮᱱ ᱠᱷᱟᱹᱛᱤᱨ ᱦᱩᱭᱩᱜ ᱠᱟᱱᱟ᱾ ᱱᱚᱝᱠᱟ ᱯᱞᱟᱱᱤᱝ ᱫᱚᱦᱚ ᱞᱮᱱᱟ, ᱟᱹᱰᱤ ᱢᱟᱨᱟᱝ ᱯᱨᱳᱜᱨᱟᱢ᱾ ᱱᱚᱣᱟ ᱫᱚ ᱱᱚᱝᱠᱟᱱᱟᱜ ᱫᱚ ᱟᱞᱮ ᱮᱨᱤᱭᱟ ᱨᱮᱫᱚ ᱵᱟᱝ ᱦᱩᱭ ᱟᱠᱟᱱᱟ, ᱤᱧᱤᱧ ᱯᱞᱟᱱ ᱞᱮᱜᱼᱟ ᱠᱚᱨᱟᱣ ᱠᱤᱭᱟᱹᱧ ᱦᱩᱱᱟᱹᱝ, ᱡᱟᱦᱟᱸ ᱛᱤᱱᱟᱹᱜ ᱜᱮ ᱯᱩᱭᱥᱟᱹ ᱦᱮᱡ ᱠᱚᱜᱼᱟ ᱡᱚᱛᱚᱧ ᱤᱱᱵᱷᱮᱥᱴ ᱠᱮᱭᱟ, ᱟᱨ ᱚᱱᱟ ᱥᱟᱞᱟᱜ ᱛᱮ ᱟᱨᱦᱚᱸ ᱠᱤᱪᱷᱩᱧ ᱮᱠᱥᱴᱨᱟᱧ ᱮᱢ ᱠᱚᱜᱼᱟ᱾ ᱢᱮᱱᱠᱷᱟᱱ ᱫᱩᱠ ᱨᱮᱱᱟᱜ ᱵᱤᱥᱚᱭ ᱱᱚᱣᱟ ᱠᱟᱱᱟ, ᱵᱟᱝ ᱦᱩᱭ ᱫᱟᱲᱮᱭᱟᱜ ᱠᱟᱱᱟ, ᱯᱨᱳᱜᱨᱟᱢ ᱠᱮᱱᱥᱮᱞ ᱛᱮ ᱦᱩᱭ ᱟᱹᱫᱤᱧᱟ᱾ ᱱᱚᱣᱟ ᱠᱷᱟᱹᱛᱤᱨ ᱱᱚᱜᱼᱚᱭ ᱡᱟᱦᱟᱸ ᱞᱮᱠᱟ ᱜᱟᱭᱤᱰᱞᱟᱭᱤᱱ, ᱠᱳᱵᱷᱤᱰ ᱜᱟᱭᱤᱰᱞᱟᱭᱤᱱ ᱥᱮᱴᱮᱨᱮᱱᱟ ᱥᱮ, ᱪᱮᱫ ᱦᱚᱸ ᱵᱟᱝ ᱪᱤᱠᱟᱹᱜᱼᱟ᱾ ᱚᱱᱟ ᱠᱷᱟᱹᱛᱤᱨ ᱥᱤᱢᱯᱩᱞ ᱛᱟᱹᱨᱤᱠᱟᱛᱮ ᱢᱤᱫᱴᱟᱝ ᱦᱩᱭᱩᱜᱼᱟ ᱚᱠᱮᱡᱚᱱ, ᱢᱮᱱᱠᱷᱟᱱ ᱠᱮᱠ ᱠᱟᱴᱟᱣ ᱵᱟᱨᱛᱷᱰᱮ ᱯᱟᱨᱴᱤ ᱞᱮᱠᱟ ᱫᱚ ᱵᱟᱝᱟ, ᱡᱟᱦᱟᱸ ᱞᱮᱠᱟ ᱮᱴᱟᱜ ᱪᱮᱱᱮᱞ ᱨᱮᱱ ᱚᱱᱟᱨ ᱠᱚᱠᱚ ᱠᱚᱨᱟᱣᱮᱫᱼᱟ, ᱠᱮᱠ ᱠᱚᱠᱚ ᱜᱮᱫ ᱧᱚᱜᱟ, ᱚᱱᱠᱟ ᱫᱚ ᱵᱟᱝᱟ᱾ ᱟᱥᱟᱭᱟᱹᱧ ᱡᱩᱫᱤ ᱦᱟᱸᱜ ᱢᱟᱲᱟᱝ ᱥᱮᱫ ᱴᱷᱤᱠ ᱴᱷᱟᱠ ᱪᱟᱹᱞᱩᱭᱮᱱ ᱠᱷᱟᱱ ᱫᱚ ᱯᱨᱳᱜᱨᱟᱢ ᱢᱤᱫᱴᱟᱝ ᱜᱟᱱ ᱦᱟᱸᱜ ᱦᱩᱭᱩᱜᱼᱟ ᱤᱧ ᱯᱟᱥᱴᱟ ᱛᱮ, ᱟᱨ ᱡᱩᱫᱤ ᱚᱱᱟ ᱦᱚᱸ ᱵᱷᱤᱰᱤᱭᱳ ᱨᱤᱧ ᱧᱮᱞ ᱦᱚᱪᱚ ᱯᱮ ᱛᱟᱵᱚᱱᱟ᱾ ᱟᱨ ᱡᱩᱫᱤ ᱦᱟᱸᱜ ᱚᱱᱟ ᱵᱟᱝ ᱦᱩᱭᱩᱜ ᱠᱟᱱ ᱜᱮᱭᱟ, ᱠᱳᱵᱷᱤᱰ ᱜᱟᱭᱤᱰᱞᱟᱭᱤᱱ ᱡᱩᱫᱤ ᱱᱚᱝᱠᱟ ᱜᱮ ᱪᱟᱹᱞᱩ ᱠᱚᱜᱼᱟ, ᱛᱚᱵᱮ ᱫᱚ ᱦᱟᱸᱜ ᱵᱟᱭ ᱦᱩᱭ ᱫᱟᱲᱮᱭᱟᱜᱼᱟ᱾ ᱚᱱᱟ ᱵᱟᱠᱷᱨᱟ ᱤᱠᱟᱹᱧ ᱠᱷᱚᱡᱚᱜᱼᱟ, ᱯᱨᱳᱜᱨᱟᱢ ᱵᱟᱭ ᱦᱩᱭ ᱫᱟᱲᱮᱭᱟᱜ ᱠᱟᱱᱟ᱾ ᱢᱤᱫᱴᱟᱝ ᱥᱟᱨᱯᱨᱟᱭᱤᱡᱽ ᱞᱮᱠᱟᱛᱤᱧ ᱫᱚᱦᱚ ᱞᱮᱫᱼᱟ ᱱᱚᱣᱟ ᱫᱚ, ᱵᱷᱤᱰᱤᱭᱳ ᱨᱮ ᱵᱟᱹᱧ ᱞᱟᱹᱭ ᱥᱚᱫᱚᱨ ᱠᱮᱭᱟ᱾ ᱢᱤᱫ ᱫᱷᱟᱣ ᱨᱮ ᱯᱨᱳᱜᱨᱟᱢ ᱦᱩᱭ ᱠᱟᱛᱮ ᱚᱱᱟ ᱫᱚᱧ ᱞᱟᱹᱭ ᱥᱚᱫᱚᱨ ᱠᱮᱭᱟ, ᱢᱮᱱᱠᱷᱟᱱ ᱚᱱᱟ ᱢᱟ ᱵᱟᱭ ᱦᱩᱭ ᱞᱮᱱᱟ᱾ ᱚᱱᱟ ᱠᱷᱟᱹᱛᱤᱨ ᱦᱩᱰᱤᱧ ᱧᱚᱜᱟᱜ ᱯᱨᱳᱜᱨᱟᱢ ᱦᱟᱸᱜ, ᱢᱤᱫᱴᱟᱝ ᱡᱚᱢᱟᱜ ᱧᱩᱣᱟᱜ ᱠᱚᱜᱮ ᱦᱟᱸᱜ ᱦᱩᱭᱩᱜᱼᱟ, ᱯᱟᱨᱴᱤ ᱞᱮᱠᱟ᱾ ᱛᱚ ᱟᱨᱴᱤᱥᱴ ᱠᱚ ᱤᱫᱤ ᱠᱟᱛᱮᱫ ᱜᱮ ᱦᱟᱸᱜ, ᱵᱟᱹᱲᱛᱤ ᱦᱚᱲ ᱵᱟᱹᱧ ᱱᱮᱣᱛᱟ ᱫᱟᱲᱮᱭᱟᱠᱚ ᱠᱟᱱᱟ, ᱪᱮᱫᱟᱜ ᱥᱮ ᱠᱳᱵᱷᱤᱰ ᱡᱟᱦᱟᱸ ᱞᱮᱠᱟ ᱠᱚᱴᱚᱠᱚᱬᱟ ᱢᱮᱱᱟᱜ ᱠᱟᱜᱼᱟ, ᱡᱟᱦᱟᱸ ᱨᱮᱥᱴᱨᱤᱠᱥᱚᱱ ᱢᱮᱱᱟᱜ ᱠᱟᱜᱼᱟ, ᱚᱱᱟ ᱠᱷᱟᱹᱛᱤᱨ᱾ ᱛᱚ ᱱᱚᱝᱠᱟ ᱠᱟᱛᱷᱟ, ᱛᱮᱦᱮᱧᱟᱜ ᱵᱷᱤᱰᱤᱭᱳ ᱨᱮ ᱱᱚᱣᱟ ᱜᱮ ᱞᱟᱹᱭ ᱥᱚᱫᱚᱨ ᱥᱟᱱᱟᱧ ᱠᱟᱱ ᱛᱟᱦᱮᱸᱜᱼᱟ᱾ ᱡᱟᱦᱟᱸᱭ ᱠᱚ ᱵᱟᱲᱟᱭ ᱥᱟᱱᱟᱭᱮᱫ ᱠᱚ ᱛᱟᱦᱮᱸᱜᱼᱟ 1 ᱞᱟᱠᱷ ᱥᱟᱵᱥᱠᱨᱟᱭᱵᱟᱨ ᱨᱮ ᱪᱮᱫ ᱠᱚ ᱚᱠᱮᱡᱚᱱ ᱮ ᱫᱚᱦᱚ ᱞᱮᱜᱼᱟᱭ ᱱᱩᱭ ᱦᱚᱲ, ᱛᱚ ᱱᱚᱝᱠᱟ ᱚᱠᱮᱡᱚᱱ ᱫᱚᱦᱚ ᱞᱮᱱᱟ, ᱠᱤᱱᱛᱩ ᱡᱷᱚᱛᱚ ᱠᱮᱱᱥᱮᱞ ᱪᱟᱵᱟᱭᱮᱱᱟ᱾ ᱚᱱᱟ ᱵᱟᱠᱷᱨᱟ ᱥᱟᱱᱟᱢ ᱠᱚᱴᱷᱮᱡ ᱤᱠᱟᱹᱧ ᱠᱷᱚᱡᱚᱜᱼᱟ ᱱᱩᱭ ᱵᱟᱦᱟᱫᱩᱨ ᱥᱚᱨᱮᱱ ᱯᱟᱥᱴᱟ ᱠᱷᱚᱱ᱾ ᱟᱫᱚ ᱟᱨ ᱟᱯᱮ ᱠᱚᱣᱟᱜ ᱱᱚᱜᱼᱚᱭ ᱡᱮ ᱞᱚᱵᱷ ᱥᱟᱯᱳᱨᱴ ᱢᱮᱱᱟᱜ ᱠᱟᱜᱼᱟ ᱤᱧ ᱪᱮᱛᱟᱱ ᱨᱮ, ᱚᱱᱟ ᱵᱟᱠᱷᱨᱟ ᱟᱹᱰᱤ ᱟᱹᱰᱤ ᱥᱟᱨᱦᱟᱣ ᱤᱧᱟᱹᱜ ᱦᱟᱨᱴ ᱵᱤᱴ ᱠᱷᱚᱱ᱾ ᱥᱟᱹᱨᱤ ᱠᱟᱛᱷᱟᱧ ᱞᱟᱹᱭᱟ, ᱟᱹᱰᱤ ᱟᱹᱰᱤ ᱥᱟᱨᱦᱟᱣ᱾ ᱪᱮᱫᱟᱜ ᱥᱮ ᱢᱤᱫᱴᱟᱝ ᱵᱷᱤᱰᱤᱭᱳ ᱟᱯᱮ ᱠᱚ ᱨᱟᱹᱥᱠᱟᱹ ᱦᱚᱪᱚ ᱵᱟᱠᱷᱨᱟ ᱤᱧᱤᱧ ᱵᱮᱱᱟᱣᱮᱫᱼᱟ, ᱚᱱᱟ ᱥᱟᱞᱟᱜ ᱛᱮ ᱠᱤᱪᱷᱤ ᱢᱚᱨᱟᱞ ᱱᱚᱣᱟ ᱠᱷᱟᱹᱛᱤᱨ ᱤᱧ ᱞᱟᱹᱭᱮᱫᱼᱟ ᱡᱮ ᱟᱯᱮ ᱠᱚ ᱠᱤᱪᱷᱤ ᱥᱤᱠᱷᱱᱟᱹᱛ ᱧᱟᱢ ᱯᱮ, ᱫᱩᱱᱤᱭᱟᱹ ᱨᱮ ᱪᱮᱫ ᱦᱩᱭᱩᱜ ᱠᱟᱱᱟ ᱚᱱᱟ ᱵᱟᱵᱚᱫ ᱛᱮ ᱠᱟᱹᱴᱤᱡ ᱵᱟᱰᱟᱭ ᱛᱟᱵᱚᱱ ᱯᱮ᱾ ᱥᱟᱱᱟᱢ ᱠᱚᱣᱟᱜ ᱮᱴᱠᱮᱴᱚᱬᱮ ᱜᱮ ᱠᱟᱹᱴᱤᱡ ᱚᱱᱟ ᱠᱚ ᱠᱟᱞᱮᱠᱥᱚᱱ ᱠᱟᱛᱮ ᱤᱧ ᱥᱚᱫᱚᱨ ᱥᱟᱱᱟᱧ ᱠᱟᱱᱟ ᱠᱚᱢᱮᱰᱤ ᱟᱠᱟᱨ ᱛᱮ᱾ ᱠᱚᱢᱮᱰᱤ ᱵᱮᱱᱟᱣ ᱠᱟᱛᱮ ᱚᱱᱟᱨᱮ ᱢᱚᱨᱟᱞᱤᱧ ᱞᱟᱴᱷᱟᱭᱮᱫᱼᱟ᱾ ᱟᱨ ᱱᱚᱝᱠᱟ ᱡᱩᱫᱤ ᱰᱟᱭᱨᱮᱠᱴ ᱢᱚᱨᱟᱞ ᱜᱤᱧ ᱞᱟᱹᱭᱟ, ᱚᱠᱚᱭ ᱦᱚᱸ ᱵᱟᱠᱚ ᱟᱸᱡᱚᱢᱟ᱾ ᱚᱱᱟ ᱠᱷᱟᱹᱛᱤᱨ ᱮᱱᱴᱟᱨᱴᱮᱱᱢᱮᱱᱴ ᱥᱟᱞᱟᱜ ᱛᱮ ᱢᱚᱨᱟᱞᱤᱧ ᱞᱟᱴᱷᱟᱭᱮᱫᱼᱟ, ᱠᱟᱹᱴᱤᱡ ᱦᱚᱲ ᱠᱚᱠᱚ ᱟᱸᱡᱚᱢ ᱧᱚᱜ ᱢᱟ᱾ ᱟᱯᱮᱭᱟᱜ ᱞᱚᱵᱷ ᱥᱟᱯᱳᱨᱴ ᱢᱮᱱᱟᱜ ᱠᱷᱟᱹᱛᱤᱨ, ᱟᱯᱮ ᱠᱚᱯᱮ ᱱᱤᱱᱟᱹᱜ ᱯᱮ ᱥᱟᱯᱳᱨᱴᱤᱧ ᱠᱟᱱ ᱠᱷᱟᱹᱛᱤᱨ ᱛᱮᱦᱮᱧ 1 ᱞᱟᱠᱷ ᱥᱟᱵᱥᱠᱨᱟᱭᱵᱟᱨ ᱠᱚ ᱥᱮᱴᱮᱨ ᱠᱟᱜᱼᱟ᱾ ᱟᱜᱟᱢ ᱫᱤᱱ ᱨᱮ ᱱᱚᱝᱠᱟ ᱥᱟᱯᱳᱨᱴ ᱫᱚᱦᱚ ᱠᱟᱜ ᱛᱟᱵᱚᱱ ᱯᱮ᱾ ᱟᱯᱮ ᱵᱟᱠᱷᱨᱟ ᱵᱷᱟᱹᱜᱤ ᱠᱷᱚᱱ ᱵᱷᱟᱹᱜᱤ ᱤᱧ ᱮᱱᱴᱟᱨᱴᱮᱱᱢᱮᱱᱴ ᱵᱟᱠᱷᱨᱟ ᱡᱟᱦᱟᱸ ᱯᱷᱤᱞᱰ ᱤᱧ ᱵᱮᱱᱟᱣ ᱠᱟᱜᱼᱟ, ᱵᱷᱟᱹᱜᱤ ᱠᱷᱚᱱ ᱵᱷᱟᱹᱜᱤᱧ ᱪᱮᱥᱴᱟᱭᱟ ᱟᱯᱮ ᱠᱚ ᱠᱤᱪᱷᱤ ᱮᱱᱴᱟᱨᱴᱮᱱᱢᱮᱱᱴ ᱫᱟᱲᱮᱭᱟᱜ ᱛᱟᱵᱚᱱ ᱯᱮ᱾ ᱚᱱᱟ ᱵᱟᱠᱷᱨᱟ ᱛᱮ ᱡᱟᱦᱟᱸ ᱛᱤᱱᱟᱹᱜ ᱜᱮ ᱟᱨᱴᱤᱥᱴ ᱤᱧ ᱥᱟᱞᱟᱜ ᱠᱚ ᱠᱟᱹᱢᱤᱭᱮᱫᱼᱟ, ᱩᱱᱠᱩ ᱦᱚᱸ ᱠᱤᱪᱷᱤ ᱠᱤᱪᱷᱤ ᱢᱤᱫ ᱵᱟᱨ ᱯᱩᱭᱥᱟᱹ ᱠᱚ ᱧᱟᱢᱮᱫᱼᱟ, ᱚᱱᱟ ᱦᱚᱸ ᱟᱹᱰᱤ ᱱᱟᱯᱟᱭ ᱠᱟᱛᱷᱟ᱾ ᱚᱵᱷᱟᱵ ᱚᱥᱩᱵᱤᱫᱷᱟ ᱴᱟᱭᱤᱢ ᱨᱮ ᱩᱱᱠᱩᱣᱟᱜ ᱦᱚᱸ ᱯᱩᱭᱥᱟᱹ ᱠᱚ ᱠᱟᱹᱢᱤ ᱨᱮ ᱞᱟᱜᱟᱜ ᱠᱟᱱᱟ᱾ ᱛᱚ ᱱᱚᱝᱠᱟ ᱠᱟᱛᱷᱟ᱾ ᱟᱨ ᱵᱟᱹᱭᱨᱤ ᱟᱨ ᱥᱟᱯᱳᱨᱴ ᱦᱚᱲ, ᱱᱚᱣᱟ ᱢᱟ ᱥᱚᱛᱨᱩ ᱢᱤᱛᱨᱚ ᱡᱟᱦᱟᱸ ᱵᱟᱠᱚ ᱞᱟᱹᱭᱟ, ᱵᱮᱥ ᱦᱚᱲ ᱟᱨ ᱵᱟᱹᱭᱨᱤ ᱦᱚᱲ, ᱠᱷᱟᱨᱟᱯ ᱦᱚᱲ ᱢᱟᱠᱚ ᱛᱟᱦᱮᱱ ᱜᱮᱭᱟ᱾ ᱡᱷᱚᱛᱚ ᱦᱚᱲ ᱨᱮᱱ ᱜᱮ ᱠᱤᱪᱷᱤ ᱜᱟᱱ ᱥᱚᱛᱨᱩ ᱠᱚ ᱛᱟᱦᱮᱱᱟ, ᱠᱤᱪᱷᱤ ᱜᱟᱱ ᱢᱤᱛᱨᱚ ᱠᱚ ᱛᱟᱦᱮᱱᱟ, ᱢᱮᱱᱫᱚ ᱠᱤᱪᱷᱤ ᱜᱟᱱ ᱫᱩᱞᱟᱹᱲᱤᱭᱟᱹ ᱠᱚ ᱛᱟᱦᱮᱱᱟ, ᱟᱠᱚ ᱠᱚ ᱩᱱᱤ ᱦᱚᱲ ᱠᱚ ᱫᱩᱞᱟᱹᱲᱮ ᱠᱟᱱᱟ, ᱟᱨ ᱠᱤᱪᱷᱤ ᱜᱟᱱ ᱛᱚ ᱵᱟᱹᱭᱨᱤ ᱠᱚ ᱛᱟᱦᱮᱱᱟ, ᱩᱱᱤ ᱦᱚᱲ ᱠᱚ ᱦᱤᱨᱠᱟᱹᱭ ᱠᱟᱱᱟ, ᱩᱱᱤ ᱦᱚᱲ ᱠᱚ ᱮᱫᱽᱨᱚᱣᱟᱭ ᱠᱟᱱᱟ, ᱩᱱᱤ ᱦᱚᱲ ᱠᱚ ᱨᱟᱹᱜᱤᱭᱟᱭ ᱠᱟᱱᱟ᱾ ᱡᱷᱚᱛᱚ ᱦᱚᱲ ᱨᱮᱱ ᱜᱮᱠᱚ ᱛᱟᱦᱮᱱᱟ᱾ ᱡᱟᱦᱟᱸ ᱛᱤᱱᱟᱹᱜ ᱜᱮ ᱵᱷᱟᱹᱜᱤ ᱦᱚᱲᱮ ᱛᱟᱦᱮᱸ ᱠᱚᱜ ᱨᱮᱦᱚᱸ, ᱡᱟᱦᱟᱸ ᱛᱤᱱ ᱢᱟᱨᱟᱝ ᱵᱷᱚᱜᱚᱵᱟᱱᱮ ᱦᱩᱭ ᱠᱚᱜ ᱨᱮᱦᱚᱸ, ᱩᱱᱤ ᱢᱤᱫᱴᱟᱝ ᱮᱱᱤᱢᱤ ᱛᱟᱦᱮᱸ ᱠᱚᱜᱼᱟᱭ, ᱩᱱᱤ ᱢᱤᱫᱴᱟᱝ ᱵᱟᱹᱭᱨᱤ ᱛᱟᱦᱮᱸ ᱠᱚᱜᱼᱟᱭ᱾ ᱡᱟᱦᱟᱸ ᱞᱮᱠᱟ ᱤᱛᱤᱦᱟᱥ ᱠᱚᱨᱮ ᱵᱚᱱ ᱵᱟᱲᱟᱭ ᱠᱟᱜ ᱜᱮᱭᱟ, ᱱᱟᱹᱭ ᱦᱚᱲᱤᱡ ᱫᱚ ᱚᱠᱚᱭ ᱠᱚ ᱵᱟᱹᱭᱨᱤ ᱠᱚ ᱛᱟᱦᱮᱸ ᱠᱟᱱᱟ, ᱚᱱᱠᱟᱜᱮ ᱤᱧ ᱨᱤᱱ ᱦᱚᱸ ᱵᱮᱥ ᱦᱚᱲ ᱦᱚᱸ ᱢᱮᱱᱟᱜ ᱠᱚᱣᱟ ᱥᱟᱯᱳᱨᱴᱟᱨ, ᱠᱷᱟᱨᱟᱯ ᱦᱚᱲ ᱦᱚᱸ ᱢᱮᱱᱟᱜ ᱠᱚᱣᱟ᱾ ᱢᱮᱱᱫᱚ ᱵᱮᱥ ᱦᱚᱲ ᱫᱚᱠᱚ ᱵᱟᱹᱲᱛᱤ ᱜᱮᱛᱤᱧᱟ, ᱚᱱᱟ ᱠᱷᱟᱹᱛᱤᱨ 1 ᱞᱟᱠᱷ ᱥᱟᱵᱥᱠᱨᱟᱭᱵᱟᱨ ᱦᱮᱱᱟᱜ ᱠᱚᱣᱟ ᱱᱤᱛᱚᱜ᱾ ᱟᱨ ᱵᱟᱹᱭᱨᱤ ᱡᱟᱦᱟᱸᱭ ᱠᱚᱠᱚ ᱟᱹᱲᱤᱥᱟᱹᱧᱟ, ᱤᱧᱟᱹᱜ ᱠᱟᱛᱷᱟ ᱵᱟᱠᱚ ᱠᱩᱥᱤᱭᱟᱜᱼᱟ, ᱨᱟᱹᱜᱤᱭᱟᱹᱧᱟ ᱠᱚ, ᱩᱱᱠᱩ ᱦᱚᱸ ᱢᱮᱱᱟᱜ ᱠᱟᱜ ᱠᱚᱣᱟ, ᱠᱚᱢ ᱫᱷᱟᱨᱟ ᱢᱮᱱᱟᱜ ᱠᱚᱣᱟ᱾ ᱢᱮᱱᱠᱷᱟᱱ ᱱᱤᱱᱟᱹᱜ ᱤᱧ ᱞᱟᱹᱭ ᱥᱚᱫᱚᱨᱟ ᱩᱱᱠᱩ ᱵᱟᱹᱭᱨᱤ ᱴᱷᱮᱡ, ᱢᱤᱫᱴᱟᱝ ᱦᱚᱲ ᱡᱩᱫᱤ ᱵᱚᱱ ᱟᱹᱲᱤᱥᱟᱭ ᱠᱟᱱᱟ, ᱵᱚᱱ ᱨᱟᱹᱜᱤᱭᱟᱭ ᱠᱟᱱᱟ, ᱪᱮᱫ ᱦᱚᱸ ᱯᱷᱚᱨᱚᱠ ᱵᱟᱝ ᱯᱟᱲᱟᱜ ᱠᱟᱱᱟ᱾ ᱫᱷᱟᱹᱨᱛᱤ ᱯᱩᱨᱤ ᱨᱮ ᱡᱚᱛᱚ ᱦᱚᱲ ᱵᱚᱱ ᱡᱟᱱᱟᱢ ᱟᱠᱟᱱᱟ, ᱢᱟᱹᱱᱢᱤ ᱡᱟᱱᱟᱢ ᱵᱚᱱ ᱧᱟᱢ ᱠᱟᱜᱼᱟ᱾ ᱛᱤᱱᱟᱹᱜ ᱫᱤᱱ ᱵᱟᱠᱷᱨᱟ? ᱟᱹᱰᱤ ᱠᱚᱢ ᱫᱤᱱ ᱵᱟᱠᱷᱨᱟ᱾ 10 ᱥᱮᱨᱢᱟ, 20 ᱥᱮᱨᱢᱟ, 30 ᱥᱮᱨᱢᱟ, 40 ᱥᱮᱨᱢᱟ, 50 ᱥᱮᱨᱢᱟ᱾ 50 ᱵᱚᱪᱷᱚᱨ ᱯᱚᱨᱮ ᱟᱢ ᱦᱚᱸᱢ ᱜᱩᱡᱩᱜᱼᱟ ᱵᱚᱭᱦᱟ, ᱤᱧ ᱦᱚᱸᱧ ᱜᱩᱡᱩᱜᱼᱟ᱾ ᱨᱟᱹᱜᱤ ᱟᱹᱲᱤᱥ ᱠᱟᱛᱮ ᱪᱮᱫ ᱦᱩᱭᱩᱜᱼᱟ? ᱛᱚ ᱚᱱᱟ ᱠᱷᱟᱹᱛᱤᱨ ᱩᱱᱤ ᱦᱚᱲ ᱡᱤᱣᱤᱫ ᱵᱷᱳᱨ ᱡᱩᱫᱤ ᱩᱱᱤ ᱦᱚᱲ ᱥᱟᱞᱟᱜ ᱥᱩᱞᱩᱠ ᱥᱟᱹᱜᱟᱹᱭ ᱵᱮᱱᱟᱣ ᱠᱟᱛᱮ ᱮᱢ ᱛᱟᱦᱮᱱᱟ, ᱡᱟᱦᱟᱸ ᱛᱤᱥ ᱛᱟᱭᱚᱢ ᱵᱤᱫᱟᱹᱞ ᱟᱢ ᱠᱚ ᱧᱩᱛᱩᱢ ᱵᱟᱲᱟ ᱢᱮᱭᱟ, ᱵᱟᱝᱟ ᱩᱱᱤ ᱦᱚᱲ ᱫᱚ ᱵᱮᱥ ᱦᱚᱲᱮ ᱛᱟᱦᱮᱸ ᱠᱟᱱᱟ᱾ ᱟᱨ ᱡᱩᱫᱤ ᱥᱩᱞᱩᱠ ᱥᱟᱹᱜᱟᱹᱭ ᱵᱟᱢ ᱵᱮᱱᱟᱣᱟ, ᱩᱱᱤ ᱡᱩᱫᱤᱢ ᱟᱹᱲᱤᱥᱟᱭᱟ, ᱚᱱᱟ ᱟᱹᱲᱤᱥ ᱤᱫᱤ ᱠᱟᱛᱮ ᱩᱱᱤ ᱦᱚᱸ ᱟᱢᱮ ᱟᱹᱲᱤᱥᱟᱢᱟᱭ, ᱠᱤ ᱟᱨ ᱵᱟᱨ ᱯᱮ ᱦᱚᱲ ᱦᱚᱸ ᱟᱢ ᱠᱚ ᱟᱹᱲᱤᱥᱟᱢᱟ᱾ ᱢᱤᱫ ᱦᱚᱲᱮᱢ ᱟᱹᱲᱤᱥᱟᱭ ᱠᱟᱱ ᱢᱟᱱᱮ ᱟᱨ ᱮᱴᱟᱜ ᱠᱚ ᱦᱚᱸ ᱟᱢ ᱠᱚ ᱟᱹᱲᱤᱥᱟᱢ ᱠᱟᱱ ᱜᱮᱭᱟ, ᱱᱤᱦᱟᱹᱛᱤ ᱟᱢᱟᱜ ᱜᱩᱱ ᱜᱮ ᱚᱱᱠᱟᱱᱟ᱾ ᱚᱱᱟ ᱠᱷᱟᱹᱛᱤᱨ ᱚᱱᱠᱟᱱ ᱥᱟᱹᱜᱟᱹᱭ ᱵᱮᱱᱟᱣ ᱠᱟᱛᱮ ᱞᱟᱵᱷ ᱪᱮᱫ? ᱢᱟᱹᱱᱢᱤ ᱡᱟᱱᱟᱢ ᱨᱮ ᱥᱩᱠ ᱨᱮᱵᱚᱱ ᱛᱟᱦᱮᱱᱟ, ᱨᱟᱹᱥᱠᱟᱹ ᱨᱮᱵᱚᱱ ᱛᱟᱦᱮᱱᱟ, ᱟᱞᱚᱵᱚᱱ ᱛᱟᱯᱟᱢ ᱢᱟ, ᱟᱞᱚᱵᱚᱱ ᱠᱷᱟᱹᱯᱟᱹᱨᱤᱜ ᱢᱟ, ᱢᱟᱹᱱᱢᱤ ᱡᱟᱱᱟᱢ ᱨᱮᱱᱟᱜ ᱚᱥᱚᱞ ᱵᱷᱮᱞᱩ ᱵᱚᱱ ᱵᱩᱡᱷᱟᱹᱣ ᱫᱟᱲᱮᱭᱟᱜ ᱢᱟ᱾ ᱤᱱᱟᱹ ᱠᱷᱟᱱ ᱫᱚ ᱟᱵᱚᱣᱟᱜ ᱥᱚᱝᱥᱟᱨ ᱴᱷᱤᱠ ᱨᱮ ᱪᱟᱹᱞᱩᱜᱼᱟ᱾ ᱟᱨ ᱡᱟᱦᱟᱸ ᱛᱤᱱᱟᱹᱜ ᱫᱤᱱ ᱵᱚᱱ ᱵᱟᱧᱪᱟᱜᱼᱟ, ᱵᱮᱥ ᱨᱮᱵᱚᱱ ᱛᱟᱦᱮᱱᱟ᱾ ᱢᱤᱫ ᱦᱚᱲᱮᱢ ᱨᱟᱹᱜᱤᱭᱟᱭ ᱠᱟᱱᱟ, ᱮᱴᱠᱮᱴᱚᱬᱮ ᱛᱤᱥ ᱪᱚᱝ ᱱᱚᱝᱠᱟ ᱯᱟᱲᱟᱜᱼᱟ, ᱟᱢ ᱩᱱᱤ ᱴᱷᱮᱡ ᱜᱮ ᱛᱤ ᱡᱚᱦᱟᱭ ᱪᱟᱯᱚ ᱦᱩᱭᱩᱜ ᱛᱟᱢᱟ ᱡᱮ, "ᱵᱚᱭᱦᱟ, ᱜᱚᱢᱠᱮ, ᱤᱧᱟᱹᱜ ᱱᱚᱝᱠᱟ ᱮᱴᱠᱮᱴᱚᱬᱮ ᱦᱩᱭᱩᱜ ᱠᱟᱱᱟ, ᱠᱟᱹᱴᱤᱡ ᱦᱮᱞᱯ ᱤᱧ ᱢᱮ᱾" ᱩᱱᱤ ᱥᱟᱞᱟᱜ ᱡᱩᱫᱤ ᱥᱩᱞᱩᱠ ᱥᱟᱹᱜᱟᱹᱭ ᱵᱮᱱᱟᱣ ᱠᱟᱛᱮ ᱮᱢ ᱛᱟᱦᱮᱱᱟ, ᱛᱚᱵᱮ ᱫᱚ ᱩᱱᱤ ᱦᱮᱞᱯ ᱢᱮᱭᱟᱭ, ᱜᱚᱲᱚ ᱥᱚᱯᱚᱦᱚᱫ ᱮ ᱮᱢᱟᱢᱟᱭ᱾ ᱡᱩᱫᱤ ᱚᱱᱟ ᱜᱮ ᱵᱟᱢ ᱠᱚᱨᱟᱣᱟ, ᱛᱚᱵᱮ ᱫᱚ ᱪᱤᱠᱟᱹᱛᱮ ᱦᱮᱞᱯ ᱢᱮᱭᱟ? ᱟᱹᱲᱤᱥᱟᱢᱟᱭ, ᱨᱟᱹᱜᱤᱭᱟᱢᱟᱭ᱾ ᱚᱱᱟ ᱠᱷᱟᱹᱛᱤᱨ ᱵᱮᱥ ᱵᱚᱱ ᱠᱟᱹᱢᱤ ᱢᱟ, ᱡᱚᱛᱚ ᱦᱚᱲ ᱥᱟᱞᱟᱜ ᱵᱚᱱ ᱢᱮᱥᱟᱜ ᱢᱟ, ᱟᱞᱚᱵᱚᱱ ᱟᱹᱲᱤᱥ ᱟᱠᱚ ᱢᱟ᱾ ᱟᱨ ᱤᱧ ᱦᱚᱸ ᱡᱟᱦᱟᱸᱭ ᱯᱮ ᱨᱟᱹᱜᱤᱭᱟᱹᱧ ᱠᱟᱱᱟ, ᱟᱹᱲᱤᱥᱚᱜ ᱠᱟᱱᱟ ᱯᱮ, ᱟᱞᱚ ᱯᱮ ᱨᱟᱹᱜᱤᱭᱟᱹᱧᱟ, ᱟᱯᱮᱭᱟᱜ ᱫᱚ ᱪᱮᱫ ᱦᱚᱸ ᱵᱟᱹᱧ ᱠᱷᱮᱛᱤ ᱠᱟᱜᱼᱟ᱾ ᱟᱨ ᱥᱟᱵᱥᱠᱨᱟᱭᱤᱵ ᱵᱟᱠᱷᱨᱟ ᱱᱤᱱᱟᱹᱜ ᱤᱧ ᱞᱟᱹᱭᱟ, ᱡᱟᱦᱟᱸᱭ ᱠᱚ ᱵᱷᱤᱰᱤᱭᱳ ᱵᱚᱱ ᱧᱮᱞᱮᱜᱼᱟ, ᱱᱮᱴ ᱯᱮᱠ ᱫᱚᱵᱚᱱ ᱯᱚᱠᱟᱭᱮᱫ ᱜᱮᱭᱟ ᱡᱷᱚᱛᱚ ᱦᱚᱲ, ᱚᱱᱟ ᱫᱚ ᱠᱳᱢᱯᱟᱱᱤ ᱤᱫᱤᱭᱮᱫᱼᱟᱭ, ᱚᱠᱚᱭ ᱡᱤᱭᱳ ᱠᱳᱢᱯᱟᱱᱤ ᱥᱮ ᱚᱠᱚᱭ ᱠᱳᱢᱯᱟᱱᱤ ᱤᱫᱤᱭᱮᱫᱼᱟᱭ, ᱟᱠᱚ ᱠᱚ ᱵᱟᱲᱟᱭᱟ᱾ ᱟᱵᱚ ᱫᱚ ᱮᱱᱴᱟᱨᱴᱮᱱᱢᱮᱱᱴ ᱵᱟᱠᱷᱨᱟ ᱦᱟᱱᱟ ᱱᱟᱣᱟ ᱵᱷᱤᱰᱤᱭᱳ ᱵᱚᱱ ᱧᱮᱞᱮᱜᱼᱟ, ᱥᱟᱱᱛᱟᱲ ᱵᱷᱤᱰᱤᱭᱳ ᱠᱚᱵᱚᱱ ᱧᱮᱞᱮᱜᱼᱟ, ᱤᱧᱟᱹᱜ ᱵᱷᱤᱰᱤᱭᱳ ᱦᱚᱸᱵᱚᱱ ᱧᱮᱞᱮᱜᱼᱟ᱾ ᱧᱮᱞ ᱠᱮᱫ ᱯᱚᱨᱮ ᱚᱸᱰᱮ ᱡᱩᱫᱤ ᱟᱨᱟᱜ ᱵᱚᱴᱚᱢ ᱡᱟᱦᱟᱸ ᱛᱟᱦᱮᱸ ᱠᱚᱜᱼᱟ, ᱥᱟᱵᱥᱠᱨᱟᱭᱤᱵ ᱚᱞ ᱠᱚᱜᱼᱟ ᱞᱟᱛᱟᱨ ᱨᱮ, ᱡᱟᱦᱟᱸ ᱨᱮ ᱵᱷᱤᱰᱤᱭᱳ ᱪᱟᱹᱞᱩᱜᱼᱟ ᱚᱱᱟ ᱞᱟᱛᱟᱨ ᱨᱮ ᱴᱷᱤᱠ ᱵᱚᱱ ᱠᱚᱭᱚᱜ ᱠᱷᱟᱱ ᱫᱚ ᱢᱤᱫᱴᱟᱝ ᱟᱨᱟᱜᱟᱜ ᱛᱮ ᱚᱞ ᱠᱚᱜᱼᱟ ᱥᱟᱵᱥᱠᱨᱟᱭᱤᱵ ᱚᱞ ᱠᱚᱜᱼᱟ᱾ ᱫᱚ ᱚᱸᱰᱮ ᱡᱩᱫᱤ ᱵᱚᱱ ᱴᱤᱠ ᱜᱚᱫ ᱠᱟᱜᱼᱟ ᱛᱚ ᱥᱟᱵᱥᱠᱨᱟᱭᱤᱵᱚᱜᱼᱟ ᱪᱮᱱᱮᱞ, ᱢᱮᱱᱫᱚ ᱤᱧᱟᱹᱜ ᱡᱟᱦᱟᱸ ᱵᱷᱤᱰᱤᱭᱳ ᱡᱟᱦᱟᱸ ᱠᱚᱧ ᱟᱯᱞᱳᱰᱟ ᱟᱯᱮ ᱴᱷᱮᱱ ᱥᱮᱴᱮᱨᱚᱜᱼᱟ᱾ ᱛᱚ ᱚᱱᱟ ᱥᱟᱵᱥᱠᱨᱟᱭᱤᱵ ᱞᱮᱠᱷᱟᱱ ᱟᱯᱮᱭᱟᱜ ᱫᱚ ᱪᱮᱫ ᱦᱚᱸ ᱵᱟᱝ ᱠᱷᱮᱛᱤᱜᱼᱟ, ᱯᱩᱭᱥᱟᱹ ᱦᱚᱸ ᱵᱟᱝ ᱠᱟᱹᱴᱤᱜ ᱛᱟᱯᱮᱭᱟ᱾ ᱟᱯᱮᱭᱟᱜ ᱯᱩᱭᱥᱟᱹ ᱫᱚ ᱡᱤᱭᱳ ᱠᱳᱢᱯᱟᱱᱤ, ᱚᱠᱚᱭ ᱮᱭᱟᱨᱴᱮᱞ ᱠᱳᱢᱯᱟᱱᱤ, ᱚᱠᱚᱭ ᱥᱤᱢ ᱠᱳᱢᱯᱟᱱᱤ ᱩᱱᱤ ᱤᱫᱤ ᱦᱩᱭ ᱠᱟᱭ᱾ ᱚᱸᱰᱮ ᱫᱚ ᱟᱯᱮᱭᱟᱜ ᱫᱚ ᱯᱩᱭᱥᱟᱹ ᱫᱚ ᱵᱟᱝ ᱠᱟᱹᱴᱤᱜᱼᱟ᱾ ᱟᱯᱮ ᱫᱚ ᱚᱱᱟ ᱧᱮᱞ ᱵᱟᱠᱷᱨᱟ ᱜᱮ MB ᱯᱮ ᱨᱤᱪᱟᱨᱡᱽ ᱠᱟᱜᱼᱟ, ᱱᱤᱱᱟᱹᱜ MB net ᱯᱮᱠ᱾ ᱛᱚ ᱟᱯᱮ ᱯᱮ ᱥᱟᱵᱥᱠᱨᱟᱭᱤᱵ ᱨᱮᱦᱚᱸ ᱚᱱᱟ MB ᱫᱚ ᱠᱟᱹᱴᱤᱡ ᱜᱮᱭᱟ, ᱟᱯᱮ ᱮᱴᱟᱜ ᱵᱷᱤᱰᱤᱭᱳ ᱯᱮ ᱧᱮᱞ ᱨᱮᱦᱚᱸ, ᱟᱨ ᱤᱧ ᱡᱩᱫᱤ ᱯᱮ ᱥᱟᱵᱥᱠᱨᱟᱭᱤᱵ ᱤᱧ ᱠᱟᱱᱟ, ᱛᱚ ᱱᱤᱱᱟᱹᱜ ᱵᱮᱥᱚᱜᱚᱜᱼᱟ ᱡᱮ ᱤᱧᱟᱹᱜ ᱵᱷᱤᱰᱤᱭᱳ ᱟᱯᱮ ᱴᱷᱮᱱ ᱥᱮᱴᱮᱨᱚᱜᱼᱟ᱾ ᱢᱟᱱᱮ ᱱᱚᱣᱟ ᱤᱧ ᱤᱭᱩᱴᱩᱵᱽ ᱵᱟᱠᱷᱨᱟ ᱵᱮᱱᱟᱣ ᱵᱟᱠᱷᱨᱟ, ᱟᱜᱟᱢ ᱫᱤᱱ ᱨᱮ ᱵᱷᱤᱰᱤᱭᱳ ᱠᱚ ᱵᱮᱱᱟᱣ ᱵᱟᱠᱷᱨᱟ ᱫᱤᱞ ᱫᱟᱲᱮ ᱦᱚᱸ ᱦᱮᱡ ᱟᱹᱧᱟ, ᱥᱟᱦᱚᱥ ᱦᱚᱸᱧ ᱧᱟᱢᱟ, ᱨᱟᱹᱥᱠᱟᱹ ᱦᱚᱸᱧ ᱵᱩᱡᱷᱟᱹᱣᱟ᱾ ᱚᱱᱟ ᱠᱷᱟᱹᱛᱤᱨ ᱥᱟᱵᱥᱠᱨᱟᱭᱤᱵ ᱫᱚᱧ ᱢᱮᱱᱮᱫᱼᱟ᱾ ᱟᱨ ᱦᱤᱨᱠᱟᱹ ᱟᱹᱲᱤᱥ ᱠᱚᱫᱚ ᱟᱞᱚᱵᱚᱱ ᱫᱚᱦᱚᱭ ᱢᱟ᱾ ᱥᱟᱯᱳᱨᱴᱤᱧ ᱛᱟᱵᱚᱱ ᱯᱮ, ᱡᱟᱦᱟᱸᱭ ᱠᱚᱜᱮ ᱯᱮ ᱨᱟᱹᱜᱤᱭᱟᱹᱧ ᱠᱟᱱᱟ, ᱥᱟᱯᱳᱨᱴᱤᱧ ᱛᱟᱵᱚᱱ ᱯᱮ᱾ ᱪᱮᱫᱟᱜ ᱥᱮ ᱟᱯᱮ ᱦᱚᱸ ᱛᱤᱥ ᱪᱚᱝ ᱥᱟᱢᱱᱟ ᱥᱟᱢᱱᱤ ᱵᱚᱱ ᱫᱟᱯᱨᱟᱢᱚᱜᱼᱟ, ᱨᱚᱯᱚᱲ ᱦᱚᱸ ᱦᱩᱭ ᱫᱟᱲᱮᱭᱟᱜᱼᱟ᱾ ᱤᱱ ᱦᱤᱞᱳᱜ ᱵᱚᱱ ᱴᱷᱤᱠᱟᱹ ᱫᱟᱲᱮᱭᱟᱜᱼᱟ ᱱᱩᱭ ᱦᱚᱲ ᱫᱚ ᱚᱠᱟ ᱞᱮᱠᱟᱱᱟᱭ᱾ ᱟᱯᱮᱭᱟᱜ ᱪᱮᱫ ᱪᱚᱝ ᱮᱴᱠᱮᱴᱚᱬᱮ ᱛᱟᱦᱮᱸ ᱠᱚᱜᱼᱟ, ᱟᱯᱮ ᱤᱧ ᱴᱷᱮᱱ ᱯᱮ ᱞᱟᱹᱭ ᱥᱚᱫᱚᱨ ᱫᱟᱲᱮᱭᱟᱜᱼᱟ᱾ ᱛᱚ ᱚᱱᱠᱟ ᱠᱟᱛᱷᱟ, ᱨᱟᱹᱜᱤ ᱟᱹᱲᱤᱥ ᱫᱚ ᱵᱟᱵᱚᱱ ᱫᱚᱦᱚᱭᱟ᱾ ᱥᱟᱯᱳᱨᱴ ᱡᱩᱫᱤ ᱥᱟᱱᱟᱢ ᱠᱚᱜᱮ ᱵᱚᱱ ᱥᱟᱯᱳᱨᱴ ᱠᱚᱣᱟ, ᱤᱧ ᱢᱮᱱᱛᱮ ᱫᱚ ᱵᱟᱹᱧ ᱞᱟᱹᱭᱟ, ᱟᱨᱦᱚᱸ ᱡᱟᱦᱟᱸᱭ ᱠᱚ ᱤᱭᱩᱴᱩᱵᱟᱨ ᱦᱮᱱᱟᱜ ᱠᱚᱣᱟ, ᱵᱮᱥ ᱵᱷᱤᱰᱤᱭᱳ ᱠᱚ ᱵᱮᱱᱟᱣᱮᱫᱼᱟ, ᱥᱟᱯᱳᱨᱴ ᱠᱚ ᱛᱟᱵᱚᱱ ᱯᱮ᱾ ᱟᱨ ᱚᱠᱚᱭ ᱩᱛᱤ ᱥᱩᱛᱤ ᱵᱟᱹᱲᱤᱡ ᱵᱷᱤᱰᱤᱭᱳ ᱠᱚᱭ ᱵᱮᱱᱟᱣᱮᱫ ᱠᱷᱟᱱ ᱫᱚ ᱩᱱᱤ ᱫᱚ ᱵᱟᱝ ᱥᱟᱯᱳᱨᱴ ᱨᱮᱦᱚᱸ ᱴᱷᱤᱠ ᱜᱮᱭᱟ, ᱩᱱᱤ ᱫᱚ ᱥᱟᱡᱮᱥᱚᱱ ᱮᱢᱟᱭ ᱛᱟᱵᱚᱱ ᱯᱮ ᱡᱮ ᱵᱚᱭᱦᱟ ᱱᱚᱣᱟ ᱫᱚ ᱠᱷᱟᱨᱟᱯ ᱵᱷᱤᱰᱤᱭᱳᱢ ᱵᱮᱱᱟᱣᱮᱫᱼᱟ, ᱵᱮᱥ ᱵᱷᱤᱰᱤᱭᱳ ᱵᱮᱱᱟᱣ ᱢᱮ᱾ ᱢᱮᱱᱠᱷᱟᱱ ᱟᱞᱚᱯᱮ ᱟᱹᱲᱤᱥ ᱦᱚᱪᱚᱭᱟ, ᱟᱞᱚᱯᱮ ᱟᱹᱲᱤᱥ ᱦᱚᱪᱚᱭᱟ, ᱟᱞᱚᱯᱮ ᱨᱚᱦᱮᱫᱮᱭᱟ, ᱟᱞᱚᱯᱮ ᱮᱜᱮᱨᱮᱭᱟ᱾ ᱥᱟᱡᱮᱥᱚᱱ ᱮᱢᱟᱭ ᱯᱮ, ᱵᱮᱥ ᱛᱮ ᱨᱚᱯᱚᱲ ᱯᱮ᱾ ᱟᱨ ᱡᱩᱫᱤ ᱯᱮ ᱟᱹᱲᱤᱥ ᱦᱚᱪᱚᱭᱮ ᱠᱟᱱᱟ, ᱚᱱᱟ ᱫᱚ ᱵᱟᱹᱲᱤᱡ ᱦᱩᱭᱩᱜᱼᱟ, ᱩᱱᱤ ᱵᱮᱜᱚᱨ ᱩᱱᱤ ᱟᱹᱲᱤᱥᱚᱜᱼᱟᱭ, ᱦᱚᱲ ᱵᱟᱠᱚ ᱠᱩᱥᱤᱭᱟᱹᱧ ᱠᱟᱱᱟ, ᱚᱱᱠᱟ ᱠᱟᱛᱷᱟ᱾ ᱛᱚ ᱠᱩᱥᱤᱭᱟᱠᱚ ᱛᱟᱵᱚᱱ ᱯᱮ ᱥᱟᱱᱟᱢ ᱠᱚᱜᱮ᱾ ᱵᱟᱹᱲᱛᱤ ᱠᱟᱛᱷᱟ ᱵᱟᱹᱧ ᱞᱟᱹᱭᱟ ᱛᱮᱦᱮᱧᱟᱜ ᱵᱷᱤᱰᱤᱭᱳ ᱨᱮ᱾ ᱵᱟᱲᱟᱭ ᱠᱮᱜᱼᱟ ᱯᱮ ᱡᱟᱦᱟᱸ ᱞᱟᱹᱭ ᱥᱚᱫᱚᱨ ᱥᱟᱱᱟᱧ ᱠᱟᱱ ᱛᱟᱦᱮᱸᱜᱼᱟ ᱥᱟᱱᱟᱢ ᱠᱚᱜᱮ, ᱥᱟᱱᱟᱢ ᱠᱚᱜᱮ ᱤᱧ ᱯᱟᱦᱴᱟ ᱠᱷᱚᱡ᱾ ᱛᱚ 100K special ᱢᱟ ᱦᱟᱸᱜ ᱟᱨ ᱢᱤᱫᱴᱟᱝ ᱵᱷᱤᱰᱤᱭᱳᱧ ᱵᱮᱱᱟᱣᱟ ᱠᱚᱢᱯᱞᱤᱴ ᱮᱱ ᱯᱚᱨᱮ, ᱱᱤᱛ ᱟᱹᱣᱨᱤ ᱠᱚᱢᱯᱞᱤᱴᱚᱜᱼᱟ᱾ ᱡᱟᱦᱟᱸᱭ ᱠᱚ ᱡᱩᱫᱤ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ᱾ ᱞᱚᱜᱚᱱ ᱧᱚᱜ ᱟᱨᱦᱚᱸ 500-600 ᱥᱟᱵᱥᱠᱨᱟᱭᱵᱟᱨ ᱵᱟᱹᱠᱤ ᱦᱮᱱᱟᱜ ᱠᱚᱣᱟ, ᱠᱚᱢᱯᱞᱤᱴ ᱠᱟᱛᱮᱫ ᱞᱚᱜᱚᱱ ᱧᱚᱜ 1 ᱞᱟᱠᱷ ᱥᱟᱵᱥᱠᱨᱟᱭᱵᱟᱨ ᱠᱚᱢᱯᱞᱤᱴ ᱠᱚᱢᱮᱱᱴᱚᱜ ᱠᱷᱟᱱ ᱟᱹᱰᱤ ᱱᱟᱯᱟᱭ ᱦᱩᱭᱩᱜᱼᱟ, ᱤᱧ ᱦᱚᱸ ᱟᱹᱰᱤ ᱨᱟᱹᱥᱠᱟᱹᱧ ᱵᱩᱡᱷᱟᱹᱣᱟ, ᱟᱯᱮ ᱠᱚᱦᱚᱸ ᱨᱟᱹᱥᱠᱟᱹ ᱨᱮ ᱛᱟᱦᱮᱱ ᱛᱟᱵᱚᱱ ᱯᱮ᱾ ᱟᱨ ᱤᱧ ᱯᱟᱦᱴᱟ ᱠᱷᱚᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱥᱟᱱᱟᱢ ᱵᱚᱭᱦᱟ ᱢᱤᱥᱤ ᱠᱚ, ᱢᱩᱪᱟᱹᱫ ᱨᱮ ᱟᱫᱚ ᱵᱟᱹᱲᱛᱤ ᱠᱟᱛᱷᱟ ᱵᱟᱝ ᱢᱮᱱ ᱠᱟᱛᱮ ᱱᱚᱰᱮ ᱜᱮ ᱱᱚᱣᱟ ᱵᱷᱤᱰᱤᱭᱳ ᱫᱚᱧ ᱢᱩᱪᱟᱹᱫᱮᱜᱼᱟ᱾ ᱥᱟᱱᱟᱢ ᱠᱚ ᱢᱩᱪᱟᱹᱫ ᱨᱮ ᱜᱚᱰ ᱡᱚᱦᱟᱨ᱾